ᱠᱚᱲᱟ ᱠᱩᱲᱤ ᱠᱚ ᱢᱮᱱᱟᱜ ᱵᱚᱱᱟ, ᱟᱹᱰᱤ ᱜᱟᱱ ᱰᱤᱯᱨᱮᱥᱚᱱ ᱥᱮ ᱮᱱᱡᱟᱭᱴᱤ ᱟᱹᱰᱤ ᱜᱟᱱ ᱦᱤᱡᱩᱜ ᱜᱮᱭᱟ, ᱪᱟᱹᱠᱨᱤ ᱵᱟᱹᱱᱩᱜ ᱟᱹᱱᱤᱡ, ᱨᱮᱸᱜᱮᱡ ᱚᱲᱟᱜ᱾ ᱛᱚ ᱚᱱᱟ ᱠᱚ ᱦᱚᱸ ᱥᱟᱦᱟᱣ ᱠᱟᱛᱮ ᱞᱤᱧ ᱯᱟᱨᱚᱢ ᱦᱮᱡ ᱟᱠᱟᱱᱟ᱾ ᱟᱨ ᱢᱤᱫᱴᱟᱝ ᱟᱥᱟ ᱛᱟᱦᱮᱸ ᱠᱟᱱᱟ ᱡᱮ ᱵᱟᱝᱜᱮ ᱱᱚᱣᱟ ᱠᱚ ᱯᱟᱨᱚᱢ ᱠᱟᱛᱮ ᱦᱚᱸ ᱢᱤᱫ ᱫᱤᱱ ᱦᱟᱸᱜ ᱞᱤᱧ ᱥᱟᱠᱥᱮᱥᱚᱜ ᱜᱮᱭᱟ᱾ ᱢᱮᱰᱟᱢ ᱛᱟᱹᱠᱤᱱ ᱢᱮᱱᱟᱜ ᱠᱤᱱᱟ, ᱟᱹᱠᱤᱱ OS rank ᱨᱮᱠᱤᱱ ᱧᱟᱢ ᱟᱠᱟᱫᱼᱟ᱾ ᱟᱨ ᱚᱱᱟ ᱤᱫᱤ ᱠᱟᱛᱮ ᱜᱮ ᱚᱠᱟ ᱦᱤᱞᱳᱜ ᱠᱷᱚᱱ ᱱᱤᱭᱩᱡᱽ ᱱᱚᱣᱟ ᱨᱮᱱᱟᱜ ᱯᱨᱚᱪᱟᱨ ᱯᱨᱚᱥᱟᱨ ᱟᱠᱟᱱᱟ, ᱚᱱᱟ ᱦᱤᱞᱳᱜ ᱠᱷᱚᱱ ᱟᱞᱮᱭᱟᱜ ᱠᱚᱲᱟᱢ ᱟᱹᱰᱤ ᱡᱳᱨ ᱫᱟᱹᱨᱭᱟᱹ ᱞᱮ ᱵᱩᱡᱷᱟᱹᱣᱮᱫᱼᱟ᱾ ᱡᱟᱦᱳ, ᱟᱵᱚᱨᱤᱱᱤᱡ ᱜᱤᱫᱽᱨᱟᱹ ᱛᱮᱦᱮᱧ ᱢᱮᱱ ᱞᱮᱠᱷᱟᱱ ᱢᱤᱫᱴᱤᱡ ᱩᱪᱪᱚ ᱥᱛᱚᱨ ᱨᱮᱱᱟᱝ ᱞᱮᱵᱮᱞ ᱛᱮ ᱥᱮᱴᱮᱨ ᱟᱠᱟᱱᱟ, ᱡᱟᱦᱟᱸ ᱫᱤᱥᱚᱢ ᱦᱚᱲ ᱠᱚ ᱞᱟᱹᱜᱤᱫ ᱢᱮᱱ ᱞᱮᱠᱷᱟᱱ ᱠᱟᱹᱢᱤᱭᱟᱭ ᱢᱮᱱᱛᱮ ᱟᱞᱮ ᱞᱮ ᱟᱥᱟᱭᱮᱫᱼᱟ᱾ ᱚᱱᱟ ᱠᱷᱟᱹᱛᱤᱨ ᱛᱮᱦᱮᱧ ᱟᱞᱮ ᱵᱷᱚᱸᱡᱽ ᱠᱷᱮᱨᱣᱟᱞ ᱡᱩᱢᱤᱫ ᱨᱮᱱ ᱚᱞ ᱟᱨ ᱴᱤᱢ ᱞᱮ ᱦᱮᱡ ᱟᱠᱟᱱᱟ᱾ ᱟᱹᱞᱤᱧ ᱫᱚ ᱯᱚᱨᱤᱵᱟᱨ ᱪᱟᱹᱥᱤ ᱠᱟᱱᱟᱞᱤᱧ᱾ ᱜᱤᱫᱽᱨᱟᱹ ᱚᱠᱟ ᱞᱮᱠᱟᱞᱤᱧ ᱢᱮᱱᱮᱡᱽ ᱠᱚᱣᱟ, ᱚᱱᱟ ᱫᱚ ᱵᱚᱨᱚᱝ ᱟᱹᱞᱤᱧ ᱵᱟᱹᱞᱤᱧ ᱡᱚᱢᱟ, ᱱᱮᱜᱼᱮ ᱱᱤᱝᱠᱟ ᱵᱷᱟᱜᱽᱣᱟ ᱠᱚᱜ ᱠᱟᱱᱟᱞᱤᱧ, ᱛᱚᱵᱮ ᱦᱚᱸ ᱪᱮᱫ ᱦᱚᱸ ᱵᱟᱝ ᱠᱟᱱᱟ, ᱜᱤᱫᱽᱨᱟᱹ ᱠᱚ ᱚᱞᱚᱜ ᱢᱟ ᱮᱵᱚᱝ ᱴᱷᱤᱠ ᱡᱟᱭᱜᱟ ᱨᱮᱠᱚ ᱥᱮᱴᱮᱨᱚᱜ ᱢᱟ᱾ ᱚᱱᱟᱛᱮ ᱟᱹᱞᱤᱧ ᱞᱤᱧ ᱢᱚᱱ ᱠᱮᱜᱼᱟ, ᱜᱤᱫᱽᱨᱟᱹ ᱠᱚᱣᱟᱜ ᱵᱷᱚᱵᱤᱥᱥᱚᱛ ᱫᱚ ᱨᱮᱸᱜᱮᱡ ᱚᱲᱟᱜ ᱨᱮᱱ ᱜᱤᱫᱽᱨᱟᱹ ᱠᱚ ᱚᱞᱚᱜᱼᱟ, ᱠᱤᱥᱟᱹᱬ ᱚᱲᱟᱜ ᱨᱮᱱ ᱡᱟᱦᱟᱸᱭ ᱡᱚᱢ ᱧᱩ ᱠᱚ ᱢᱮᱱᱟᱜ ᱛᱟᱠᱚᱣᱟ ᱟᱱᱮᱡ ᱫᱷᱟᱱᱮᱡ, ᱩᱱᱠᱩ ᱫᱚ ᱵᱟᱠᱚ ᱚᱞᱚᱜᱼᱟ᱾ ᱟᱵᱚ ᱴᱷᱮᱱ ᱚᱱᱟ ᱢᱤᱫᱴᱟᱝ ᱢᱳᱴᱤᱵᱷᱮᱥᱚᱱ ᱵᱟᱹᱱᱩᱜ ᱟᱹᱱᱤᱡ ᱠᱤ ᱡᱮᱢᱛᱤ ᱠᱤ ᱮᱴᱟᱜ ᱦᱚᱲ ᱠᱚᱴᱷᱮᱱ ᱢᱮᱱᱟᱜᱼᱟ, ᱟᱵᱚ ᱴᱷᱮᱱ ᱱᱟᱥᱮᱱᱟᱜ ᱠᱚᱢᱚᱜ ᱠᱟᱱᱟ ᱡᱮ ᱟᱵᱚ ᱵᱚᱱ ᱵᱷᱟᱹᱵᱤᱭᱮᱫᱼᱟ ᱪᱮᱫ ᱵᱚ ᱪᱟᱹᱠᱨᱤᱭᱟ, ᱪᱟᱹᱠᱨᱤ ᱠᱟᱛᱮᱢ ᱪᱮᱫ ᱵᱩᱥᱛᱤ ᱦᱩᱭ ᱜᱚᱫᱚᱜᱼᱟ᱾ ᱡᱚᱦᱟᱨ, ᱤᱧ ᱠᱨᱤᱥᱱᱟ ᱢᱟᱱᱰᱤ, ᱟᱯᱮ ᱯᱮ ᱧᱮᱞᱮᱫᱼᱟ ᱵᱟᱞᱮ ᱥᱟᱠᱟᱢ ᱱᱤᱭᱩᱡᱽ᱾ ᱱᱤᱛᱚᱜ ᱚᱱᱠᱟ ᱜᱮ ᱥᱮᱴᱮᱨ ᱢᱮᱱᱟᱜ ᱵᱚᱱᱟ ᱳᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱛᱮᱦᱮᱧ ᱵᱤᱥᱩᱭ ᱵᱚᱱᱚᱛ ᱨᱮᱱᱟᱜ ᱚᱱᱟ ᱠᱩᱨᱡᱟᱹᱭ ᱟᱹᱛᱩ ᱨᱮ᱾ ᱟᱨ ᱠᱩᱨᱡᱟᱹᱭ ᱟᱹᱛᱩ ᱨᱮ ᱛᱮᱦᱮᱧ ᱵᱚᱱ ᱥᱮᱴᱮᱨ ᱟᱠᱟᱱ ᱛᱟᱦᱮᱸᱱ, ᱱᱚᱣᱟ ᱥᱟᱶᱛᱮ ᱵᱚᱱ ᱧᱮᱞᱮᱫ ᱠᱚ ᱛᱟᱦᱮᱸᱱ ᱵᱷᱚᱸᱡᱽ ᱠᱷᱮᱨᱣᱟᱞ ᱴᱤᱢ ᱨᱮᱱ ᱟᱹᱜᱩᱣᱟᱹᱱ ᱠᱚᱠᱚ ᱥᱮᱴᱮᱨ ᱟᱠᱟᱱ ᱛᱟᱦᱮᱸᱱ᱾ ᱟᱨ ᱱᱚᱰᱮ ᱵᱚᱱ ᱧᱮᱞᱮᱫ ᱠᱚᱣᱟ ᱱᱩᱠᱩ ᱛᱮᱦᱮᱧ ᱡᱟᱦᱟᱸ ᱛᱤᱱᱟᱹᱜ ᱜᱮ ᱴᱤᱢ ᱱᱚᱰᱮ ᱠᱚ ᱥᱮᱴᱮᱨ ᱟᱠᱟᱱᱟ ᱟᱨ ᱛᱮᱦᱮᱧ ᱢᱟᱰᱟᱢ ᱛᱟᱹᱠᱤᱱ ᱡᱟᱦᱟᱸᱭ ᱢᱮᱱᱟᱜ ᱠᱤᱱᱟ, ᱱᱩᱠᱤᱱ ᱠᱚ ᱥᱟᱨᱦᱟᱣ ᱠᱮᱫ ᱠᱤᱱᱟ᱾ ᱟᱨ ᱛᱮᱦᱮᱧ ᱠᱷᱟᱴᱚ ᱠᱟᱛᱷᱟ ᱵᱚᱱ ᱵᱟᱲᱟᱭᱟ ᱛᱮᱦᱮᱧ ᱪᱮᱫ ᱵᱟᱠᱷᱨᱟ ᱠᱚ ᱥᱟᱨᱦᱟᱣᱮᱫ ᱠᱤᱱᱟ ᱟᱨ ᱪᱮᱫ ᱠᱷᱟᱹᱛᱤᱨ ᱠᱚ ᱥᱟᱨᱦᱟᱣ ᱟᱠᱟᱫ ᱠᱤᱱᱟ, ᱱᱚᱣᱟ ᱠᱚ ᱤᱫᱤ ᱠᱟᱛᱮ ᱠᱷᱟᱴᱚ ᱟᱯᱰᱮᱴ ᱵᱚᱱ ᱦᱟᱛᱟᱣᱟ᱾ ᱤᱱᱟᱹ ᱯᱚᱨᱮ ᱵᱟᱹᱲᱛᱤ ᱵᱚᱱ ᱨᱚᱯᱚᱲᱟ᱾ ᱥᱤᱫᱷᱟᱹ ᱱᱚᱰᱮ ᱜᱚᱢᱠᱮ ᱛᱟᱹᱠᱤᱱ ᱢᱮᱱᱟᱜ ᱠᱤᱱᱟ, ᱩᱱᱠᱤᱱ ᱥᱟᱞᱟᱜ ᱵᱚᱱ ᱨᱚᱯᱚᱲᱟ᱾ ᱜᱚᱢᱠᱮ ᱡᱚᱦᱟᱨ ᱜᱮ, ᱟᱹᱵᱤᱱᱟᱜ ᱩᱯᱨᱩᱢ ᱵᱤᱱ ᱞᱟᱹᱭᱟ? ᱡᱚᱦᱟᱨ ᱜᱮ, ᱟᱹᱞᱤᱧ ᱜᱮ ᱥᱮᱠᱷᱚᱨ ᱪᱚᱱᱫᱨᱚ ᱢᱟᱨᱰᱤ, ᱵᱤᱥᱩᱭ ᱵᱞᱚᱠ ᱠᱷᱚᱱ ᱱᱚᱣᱟᱜᱟᱸ ᱯᱚᱧᱪᱟᱭᱮᱛ᱾ ᱜᱚᱢᱠᱮ, ᱛᱮᱦᱮᱧ ᱪᱮᱫ ᱵᱟᱠᱷᱨᱟ ᱱᱟᱦᱟᱜ ᱛᱮᱦᱮᱧ ᱱᱚᱰᱮ ᱱᱩᱱᱟᱹᱜ ᱥᱟᱸᱜᱮ ᱴᱤᱢ ᱟᱹᱜᱩ ᱠᱟᱛᱮ ᱯᱮ ᱦᱮᱡ ᱟᱨ ᱪᱮᱫᱟᱜ ᱱᱟᱦᱟᱜ ᱪᱮᱫ ᱠᱟᱹᱢᱤ ᱦᱚᱨᱟ ᱥᱟᱯᱲᱟᱣ ᱛᱟᱦᱮᱸ ᱠᱟᱱᱟ ᱛᱮᱦᱮᱧ? ᱛᱮᱦᱮᱧ ᱟᱹᱰᱤ ᱟᱭᱢᱟ ᱥᱟᱨᱦᱟᱣ ᱞᱤᱧ ᱪᱟᱞ ᱟᱹᱵᱤᱱᱟ, ᱡᱟᱦᱳ ᱵᱟᱲᱮ ᱥᱟᱠᱟᱢ ᱱᱤᱭᱩᱡᱽ ᱚᱱᱟ ᱢᱟᱫᱽᱫᱷᱚᱢ ᱛᱮ ᱛᱮᱦᱮᱧ ᱵᱤᱴᱤ ᱟᱵᱚ ᱢᱟᱨᱰᱤ ᱢᱮᱰᱟᱢ ᱛᱟᱹᱠᱤᱱ ᱢᱮᱱᱟᱜ ᱠᱤᱱᱟ, ᱟᱹᱠᱤᱱ OS rank ᱨᱮᱠᱤᱱ ᱧᱟᱢ ᱟᱠᱟᱫᱼᱟ᱾ ᱟᱨ ᱚᱱᱟ ᱤᱫᱤ ᱠᱟᱛᱮ ᱜᱮ ᱚᱠᱟ ᱦᱤᱞᱳᱜ ᱠᱷᱚᱱ ᱱᱤᱭᱩᱡᱽ ᱱᱚᱣᱟ ᱨᱮᱱᱟᱜ ᱯᱨᱚᱪᱟᱨ ᱯᱨᱚᱥᱟᱨ ᱟᱠᱟᱱᱟ, ᱚᱱᱟ ᱦᱤᱞᱳᱜ ᱠᱷᱚᱱ ᱟᱞᱮᱭᱟᱜ ᱠᱚᱲᱟᱢ ᱟᱹᱰᱤ ᱡᱳᱨ ᱫᱟᱹᱨᱭᱟᱹ ᱞᱮ ᱵᱩᱡᱷᱟᱹᱣᱮᱫᱼᱟ᱾ ᱡᱟᱦᱳ, ᱟᱵᱚᱨᱤᱱᱤᱡ ᱜᱤᱫᱽᱨᱟᱹ ᱛᱮᱦᱮᱧ ᱢᱮᱱ ᱞᱮᱠᱷᱟᱱ ᱢᱤᱫᱴᱤᱡ ᱩᱪᱪᱚ ᱥᱛᱚᱨ ᱨᱮᱱᱟᱝ ᱞᱮᱵᱮᱞ ᱛᱮ ᱥᱮᱴᱮᱨ ᱟᱠᱟᱱᱟ, ᱡᱟᱦᱟᱸ ᱫᱤᱥᱚᱢ ᱦᱚᱲ ᱠᱚ ᱞᱟᱹᱜᱤᱫ ᱢᱮᱱ ᱞᱮᱠᱷᱟᱱ ᱠᱟᱹᱢᱤᱭᱟᱭ ᱢᱮᱱᱛᱮ ᱟᱞᱮ ᱞᱮ ᱟᱥᱟᱭᱮᱫᱼᱟ᱾ ᱚᱱᱟ ᱠᱷᱟᱹᱛᱤᱨ ᱛᱮᱦᱮᱧ ᱟᱞᱮ ᱵᱷᱚᱸᱡᱽ ᱠᱷᱮᱨᱣᱟᱞ ᱡᱩᱢᱤᱫ ᱨᱮᱱ ᱚᱞ ᱟᱨ ᱴᱤᱢ ᱞᱮ ᱦᱮᱡ ᱟᱠᱟᱱᱟ᱾ ᱟᱹᱞᱤᱧ ᱮᱡ ᱮ ᱴᱨᱮᱡᱟᱨᱟᱨ ᱛᱮᱦᱮᱧ ᱦᱮᱡ ᱟᱠᱟᱱᱟᱞᱤᱧ ᱮᱵᱚᱝ ᱟᱹᱠᱤᱱ ᱢᱤᱫᱴᱤᱡ ᱢᱟᱹᱱ ᱞᱮ ᱮᱢᱟᱫ ᱠᱤᱱᱟ᱾ ᱟᱨ ᱛᱮᱦᱮᱧ ᱚᱞᱚᱜ ᱯᱟᱲᱦᱟᱣ ᱢᱟ ᱥᱟᱹᱨᱤ ᱜᱮ ᱛᱮᱦᱮᱧ ᱟᱭᱢᱟ ᱫᱤᱱ ᱠᱷᱚᱱ ᱱᱚᱣᱟ ᱡᱮᱜᱮᱛ ᱯᱟᱲᱦᱟᱣ ᱢᱟ ᱜᱚᱢᱠᱮ ᱪᱟᱹᱞᱩᱜ ᱠᱟᱱᱟ, ᱮᱱᱠᱷᱟᱱ ᱟᱭᱢᱟ ᱦᱚᱲ ᱛᱮᱦᱮᱧ ᱠᱚ ᱰᱤᱵᱷᱤᱡᱚᱱ ᱵᱷᱟᱹᱜᱤ ᱠᱚ ᱨᱮᱡᱟᱞᱴ ᱮᱜᱼᱟ, ᱵᱷᱟᱹᱜᱤ ᱠᱚ ᱯᱟᱥ ᱮᱜᱼᱟ, ᱵᱷᱟᱹᱜᱤ ᱵᱷᱟᱹᱜᱤ ᱡᱟᱭᱜᱟ ᱨᱮᱠᱚ ᱥᱮᱱᱚᱜ ᱠᱟᱱᱟ, ᱮᱱᱠᱷᱟᱱ ᱥᱟᱨᱦᱟᱣ ᱛᱮᱦᱮᱧ ᱪᱮᱫᱟᱜ ᱞᱟᱹᱠᱛᱤ? ᱥᱟᱨᱦᱟᱣ ᱚᱱᱟ ᱠᱷᱟᱹᱛᱤᱨ ᱜᱮ ᱞᱟᱹᱠᱛᱤ᱾ ᱛᱮᱦᱮᱧ ᱧᱮᱞᱮᱫ ᱜᱮᱭᱟ ᱵᱚᱱ, ᱛᱮᱦᱮᱧ ᱪᱟᱦᱮ ᱦᱩᱰᱤᱧ ᱦᱩᱰᱤᱧ ᱠᱟᱹᱢᱤ ᱦᱩᱭᱩᱜ ᱠᱤ ᱢᱟᱨᱟᱝ ᱠᱟᱹᱢᱤ ᱦᱩᱭᱩᱜ, ᱡᱩᱫᱤ ᱩᱱᱤ ᱥᱟᱹᱦᱤ ᱢᱟᱛᱨᱟ ᱨᱮ ᱡᱩᱫᱤ ᱮᱱᱠᱟᱨᱮᱡᱽᱢᱮᱱᱴ ᱵᱚᱱ ᱮᱢᱟᱭᱟ, ᱥᱟᱨᱦᱟᱣ ᱵᱚᱱ ᱮᱢᱟᱭᱟ, ᱢᱟᱹᱱ ᱵᱚᱱ ᱮᱢᱟᱭᱟ, ᱱᱤᱥᱪᱤᱛ ᱨᱩᱯ ᱨᱮ ᱟᱡᱟᱜ ᱢᱚᱱᱳᱵᱚᱞ ᱫᱨᱩᱰᱷᱚᱜᱼᱟ᱾ ᱟᱨ ᱡᱟᱦᱟᱸ ᱟᱡᱟᱜ ᱢᱤᱫᱴᱤᱡ ᱡᱚ ᱤᱪᱪᱷᱟ ᱟᱨ ᱞᱚᱠᱠᱷᱚ ᱛᱟᱭ ᱛᱟᱦᱮᱱ ᱠᱟᱱᱟ, ᱚᱱᱟ ᱥᱮᱴᱮᱨ ᱞᱟᱹᱜᱤᱫ ᱦᱚᱸ ᱜᱮ ᱟᱡ ᱮ ᱨᱤᱠᱟᱹᱭᱟ᱾ ᱚᱱᱟ ᱠᱷᱟᱹᱛᱤᱨ ᱪᱟᱦᱮ ᱦᱩᱰᱤᱧ ᱦᱩᱰᱤᱧ ᱨᱮᱱᱟᱝ ᱩᱯᱚᱞᱚᱵᱽᱫᱷᱤ ᱪᱮᱫᱟᱜ ᱵᱟᱝ ᱦᱩᱭᱩᱜ, ᱠᱤᱱᱛᱩ ᱥᱟᱨᱦᱟᱣ ᱫᱚ ᱱᱤᱦᱟᱹᱛᱤ ᱞᱟᱹᱠᱛᱤ ᱠᱟᱱᱟ᱾ ᱥᱤᱫᱷᱟᱹ ᱵᱚᱱ ᱟᱸᱡᱚᱢᱮᱫ ᱛᱟᱦᱮᱱ, ᱡᱟᱦᱟᱸ ᱞᱮᱠᱟ ᱵᱷᱚᱸᱡᱽ ᱠᱷᱚᱨᱣᱟᱲ ᱴᱤᱢ ᱨᱮᱱ ᱠᱟᱛᱷᱟ ᱵᱚᱱ ᱟᱸᱡᱚᱢᱮᱫ ᱛᱟᱦᱮᱱ᱾ ᱱᱚᱰᱮ ᱥᱤᱫᱷᱟᱹ ᱢᱮᱰᱟᱢ ᱛᱟᱹᱠᱤᱱ ᱢᱮᱱᱟᱜ ᱠᱤᱱᱟ, ᱢᱟᱨᱰᱤ ᱢᱮᱰᱟᱢ ᱛᱟᱹᱠᱤᱱ ᱢᱮᱱᱟᱜ ᱠᱤᱱᱟ, ᱩᱱᱠᱤᱱ ᱥᱟᱞᱟᱜ ᱵᱚᱱ ᱨᱚᱯᱚᱲᱟ᱾ ᱢᱮᱰᱟᱢ ᱡᱚᱦᱟᱨ ᱜᱮ, ᱟᱹᱵᱤᱱᱟᱜ ᱩᱯᱨᱩᱢ ᱵᱤᱱ ᱞᱟᱹᱭᱟ᱾ ᱡᱚᱦᱟᱨ ᱜᱮ, ᱟᱹᱞᱤᱧ ᱜᱮ ᱥᱚᱵᱷᱟ ᱥᱤᱸᱫᱩᱨ ᱪᱳᱞᱟ ᱢᱟᱨᱰᱤ, ᱟᱹᱛᱩ ᱠᱚᱨᱚᱧᱡᱟᱹᱭ, ᱡᱟᱦᱟᱸ ᱟᱵᱚ ᱵᱤᱥᱩᱭ ᱵᱞᱚᱠ ᱨᱮ ᱦᱤᱡᱩᱜ ᱠᱟᱱᱟ᱾ ᱟᱹᱞᱤᱧ ᱱᱤᱭᱟᱹ ᱫᱷᱟᱣ OPSC ᱡᱟᱦᱟᱸ ᱮᱠᱡᱟᱢ ᱦᱩᱭ ᱞᱮᱱᱟ 2022 ᱨᱮ, 607 ᱨᱮᱝᱠ ᱞᱤᱧ ᱦᱟᱥᱚᱞ ᱟᱠᱟᱫᱼᱟ᱾ ᱟᱨ ᱟᱹᱰᱤ ᱟᱹᱰᱤ ᱥᱟᱨᱦᱟᱣ᱾ ᱢᱮᱰᱟᱢ, ᱠᱷᱟᱴᱚ ᱠᱟᱛᱷᱟ ᱵᱟᱲᱟᱭ ᱥᱟᱱᱟ ᱵᱚᱱᱟ, ᱛᱮᱦᱮᱧ ᱚᱞᱚᱜ ᱯᱟᱲᱦᱟᱣ ᱢᱟ ᱥᱟᱱᱟᱢ ᱦᱚᱲ ᱠᱚ ᱚᱞᱚᱜ ᱯᱟᱲᱦᱟᱜ ᱠᱟᱱᱟ, ᱟᱨ ᱛᱮᱦᱮᱧ ᱡᱟᱦᱟᱸ ᱨᱮᱝᱠ ᱨᱮᱱᱟᱜ ᱠᱟᱛᱷᱟ ᱦᱤᱡᱩᱜᱚᱜ ᱠᱟᱱᱟ ᱪᱮ ᱡᱟᱦᱟᱸ ᱢᱤᱫᱴᱟᱝ ᱥᱮᱬᱟ ᱦᱩᱫᱟᱹ ᱨᱮᱱᱟᱜ ᱠᱟᱛᱷᱟ ᱦᱤᱡᱩᱜᱚᱜ ᱠᱟᱱᱟ, ᱛᱮᱦᱮᱧ ᱱᱚᱣᱟ ᱠᱚ ᱪᱮᱫ ᱞᱮᱠᱟᱨᱮ ᱢᱟᱱᱮ ᱥᱟᱠᱥᱮᱥ ᱦᱩᱭ ᱫᱟᱲᱮᱭᱟᱜ ᱠᱟᱱᱟ ᱟᱨ ᱱᱚᱣᱟ ᱥᱚᱢᱵᱷᱚᱵᱚᱜ ᱠᱟᱱᱟ ᱪᱮᱫ ᱞᱮᱠᱟᱨᱮ? ᱟᱭᱢᱟ ᱦᱚᱲ ᱠᱚ ᱞᱟᱹᱭᱟ ᱛᱮᱦᱮᱧ ᱚᱞ ᱯᱟᱲᱦᱟᱣ ᱠᱟᱛᱮ ᱪᱟᱹᱠᱨᱤ ᱵᱟᱝ ᱧᱟᱢᱚᱜ ᱠᱟᱱᱟ, ᱟᱭᱢᱟ ᱦᱚᱲᱟᱜ ᱱᱚᱣᱟ ᱠᱟᱛᱷᱟ ᱛᱟᱦᱮᱱ ᱠᱟᱱᱟ ᱠᱤ ᱠᱚᱢ ᱥᱚᱢ ᱚᱞ ᱛᱮ ᱪᱮ ᱚᱞᱚᱜ ᱯᱟᱲᱦᱟᱣ ᱫᱚ ᱟᱭᱢᱟ ᱦᱚᱲ ᱟᱵᱚ ᱵᱚᱱ ᱧᱮᱞ ᱟᱠᱟᱫ ᱠᱚᱣᱟ ᱡᱮ ᱚᱞᱚᱜ ᱯᱟᱲᱦᱟᱣ ᱩᱱᱟᱹᱜ ᱞᱟᱦᱟᱛᱮ ᱵᱟᱝ ᱠᱚ ᱪᱟᱞᱟᱜᱼᱟ, ᱦᱟᱨᱰᱞᱤ ᱢᱮᱴᱨᱤᱠ +2 ᱯᱚᱨᱮ ᱚᱞᱚᱜ ᱯᱟᱲᱦᱟᱣ ᱠᱚ ᱵᱟᱹᱜᱤᱭᱮᱫᱼᱟ᱾ ᱮᱱᱠᱷᱟᱱ ᱪᱮᱫ ᱞᱮᱠᱟᱱᱟᱜ ᱥᱚᱢᱵᱷᱚᱵ ᱦᱩᱭᱩᱜ ᱠᱟᱱᱟ ᱢᱮᱰᱟᱢ? ᱠᱷᱟᱴᱚ ᱫᱷᱟᱨᱟ ᱠᱟᱛᱷᱟ ᱵᱤᱱ ᱫᱚᱦᱚᱭᱟ᱾ ᱦᱮᱸ, ᱟᱹᱞᱤᱧᱟᱜ ᱦᱤᱥᱟᱹᱵ ᱛᱮᱫᱚ ᱚᱠᱚᱭ ᱠᱚ ᱚᱱᱟ ᱠᱚ ᱢᱚᱱᱮᱭᱮᱫᱼᱟ ᱡᱮ ᱵᱟᱵᱚ ᱪᱟᱹᱠᱨᱤ ᱫᱟᱲᱮᱭᱟᱜᱼᱟ ᱥᱮ ᱵᱟᱝ ᱚᱞ ᱯᱟᱲᱦᱟᱣ ᱫᱚ ᱵᱮᱠᱟᱨᱚᱜ ᱠᱟᱱᱟ, ᱢᱟᱱᱮ ᱚᱞ ᱯᱟᱲᱦᱟᱣ ᱠᱟᱛᱮ ᱦᱚᱸ ᱪᱟᱹᱠᱨᱤ ᱵᱟᱵᱚ ᱧᱟᱢᱮᱫᱼᱟ, ᱚᱱᱠᱟ ᱠᱟᱛᱷᱟ ᱫᱚ ᱵᱟᱝᱟ᱾ ᱟᱵᱚ ᱡᱩᱫᱤ ᱢᱩᱪᱟᱹᱫ ᱫᱷᱟᱹᱵᱤᱡ ᱵᱚᱱ ᱪᱷᱩᱴᱟᱹᱜ ᱜᱮᱭᱟ, ᱮᱱᱠᱷᱟᱱ ᱫᱚᱵᱚᱱ ᱥᱮᱴᱮᱨᱚᱜ ᱜᱮᱭᱟ ᱚᱱᱟ ᱡᱟᱭᱜᱟ᱾ ᱟᱵᱚ ᱴᱷᱮᱱ ᱚᱱᱟ ᱢᱤᱫᱴᱟᱝ ᱢᱳᱴᱤᱵᱷᱮᱥᱚᱱ ᱵᱟᱹᱱᱩᱜ ᱟᱹᱱᱤᱡ ᱠᱤ ᱡᱮᱢᱛᱤ ᱠᱤ ᱮᱴᱟᱜ ᱦᱚᱲ ᱠᱚᱴᱷᱮᱱ ᱢᱮᱱᱟᱜᱼᱟ, ᱟᱵᱚ ᱴᱷᱮᱱ ᱱᱟᱥᱮᱱᱟᱜ ᱠᱚᱢᱚᱜ ᱠᱟᱱᱟ ᱡᱮ ᱟᱵᱚ ᱵᱚᱱ ᱵᱷᱟᱹᱵᱤᱭᱮᱫᱼᱟ ᱪᱮᱫ ᱵᱚ ᱪᱟᱹᱠᱨᱤᱭᱟ, ᱪᱟᱹᱠᱨᱤ ᱠᱟᱛᱮᱫ ᱪᱮᱫ ᱵᱤᱥᱛᱤ ᱦᱩᱭ ᱜᱚᱫᱚᱜᱼᱟ, ᱚᱱᱟ ᱵᱚᱱ ᱩᱭᱦᱟᱹᱨᱚᱜ ᱠᱟᱱᱟ᱾ ᱛᱚ ᱢᱤᱫ ᱫᱷᱟᱣ ᱵᱚᱱ ᱪᱮᱥᱴᱟ ᱞᱮᱠᱷᱟᱱ, ᱢᱩᱪᱟᱹᱫ ᱫᱷᱟᱹᱵᱤᱡ ᱵᱚᱱ ᱛᱟᱦᱮᱸ ᱞᱮᱱᱠᱷᱟᱱ ᱟᱵᱚ ᱱᱤᱦᱟᱹᱛ ᱵᱚᱱ ᱥᱟᱠᱥᱮᱥᱚᱜ ᱜᱮᱭᱟ, ᱡᱮᱢᱛᱤ ᱠᱤ ᱤᱧ ᱦᱚᱸᱯᱮ ᱧᱮᱞᱤᱧ ᱠᱟᱱ ᱜᱮᱭᱟ᱾ ᱛᱚ ᱚᱱᱠᱟ ᱩᱭᱦᱟᱹᱨ ᱠᱟᱛᱮ ᱫᱚ ᱵᱟᱵᱚ ᱛᱟᱦᱮᱸ ᱫᱚᱦᱚᱜᱼᱟ ᱡᱮ ᱯᱟᱲᱦᱟᱜ ᱢᱟᱵᱚᱱ, ᱪᱷᱩᱴᱟᱹᱣ ᱠᱚᱜ ᱢᱟ ᱜᱮᱵᱚᱱ, ᱢᱤᱫ ᱫᱤᱱ ᱵᱟᱝ ᱢᱤᱫ ᱫᱤᱱ ᱥᱟᱠᱥᱮᱥ ᱵᱚᱱ ᱧᱟᱢ ᱜᱮᱭᱟ᱾ ᱵᱟᱰᱟᱭ ᱥᱟᱱᱟ ᱵᱚᱱᱟ ᱥᱟᱱᱟᱢ ᱫᱤᱥᱚᱢ ᱦᱚᱲ ᱠᱚ ᱡᱮ ᱛᱮᱦᱮᱧ ᱟᱹᱵᱤᱱ ᱪᱮᱫ ᱞᱮᱠᱟ ᱱᱚᱣᱟ ᱥᱠᱩᱞ ᱞᱟᱭᱤᱯᱷ ᱠᱷᱚᱱ ᱪᱮᱫ ᱞᱮᱠᱟ ᱱᱚᱰᱮ ᱵᱤᱱ ᱦᱮᱡ ᱟᱠᱟᱱᱟ, ᱱᱚᱣᱟ ᱫᱷᱟᱯ ᱛᱮ ᱪᱮᱫ ᱞᱮᱠᱟ ᱵᱤᱱ ᱥᱮᱴᱮᱨ ᱟᱠᱟᱱᱟ? ᱦᱩᱰᱤᱧ ᱫᱷᱟᱨᱟ ᱠᱷᱟᱴᱚ ᱫᱷᱟᱨᱟ ᱛᱮ ᱠᱟᱛᱷᱟ ᱵᱤᱱ ᱫᱚᱦᱚᱭᱟ᱾ ᱟᱹᱞᱤᱧᱟᱜ ᱥᱠᱩᱞ ᱡᱩᱫᱤ ᱜᱤᱫᱽᱨᱟᱹ ᱠᱷᱚᱱ ᱞᱤᱧ ᱞᱟᱹᱭ ᱠᱷᱟᱱ, ᱟᱹᱞᱤᱧ ᱫᱚ ᱱᱚᱰᱮ ᱥᱚᱨᱚᱥᱚᱛᱤ ᱥᱤᱥᱩ ᱢᱚᱱᱫᱤᱨ ᱨᱮ ᱜᱤᱫᱽᱨᱟᱹ ᱡᱚᱦᱚᱜ ᱫᱚᱞᱤᱧ ᱚᱞ ᱞᱮᱱᱟ, ᱡᱟᱦᱟᱸ ᱡᱮ ᱚ ᱟ ᱪᱮᱫ ᱫᱚ ᱚᱸᱰᱮᱞᱤᱧ ᱚᱞ ᱪᱮᱫ ᱞᱮᱜᱼᱟ᱾ ᱚᱱᱟ ᱯᱚᱨᱮ ᱫᱚ ᱱᱚᱰᱮ ᱟᱞᱮ ᱵᱤᱡᱟᱹᱛᱟᱲᱟ ᱡᱟᱦᱟᱸ ᱥᱠᱩᱞ 4-5 ᱫᱷᱟᱹᱵᱤᱡ ᱚᱸᱰᱮᱞᱤᱧ ᱚᱞ ᱞᱮᱫ ᱛᱟᱦᱮᱸᱫ᱾ ᱛᱟᱭᱚᱢ ᱛᱮ ᱵᱤᱥᱩᱭ ᱦᱟᱭ, ᱡᱚ ᱟᱵᱚᱣᱟᱜ ᱱᱳᱰᱟᱞ ᱥᱠᱩᱞ ᱵᱤᱥᱩᱭ ᱨᱮ, ᱚᱸᱰᱮ 6, 7 ᱫᱚ ᱚᱸᱰᱮ ᱞᱤᱧ ᱚᱞ ᱞᱮᱜᱼᱟ᱾ ᱛᱟᱨᱯᱚᱨᱮ ᱦᱟᱭ ᱥᱠᱩᱞ ᱞᱤᱧ ᱪᱟᱞᱟᱣᱮᱱᱟ 8, 9, 10᱾ ᱛᱟᱨᱯᱚᱨᱮ ᱚᱸᱰᱮ ᱠᱷᱚᱱ ᱛᱮ ᱯᱟᱥ ᱟᱣᱩᱴ ᱯᱚᱨᱮ FM college ᱨᱮ +2 ᱠᱮᱜᱼᱟ ᱞᱤᱧ, BJB ᱨᱮ +3᱾ ᱛᱟᱨᱯᱚᱨᱮ ᱰᱮᱞᱦᱤ ᱤᱭᱩᱱᱤᱵᱷᱟᱨᱥᱤᱴᱤ ᱠᱷᱚᱱ ᱞᱤᱧ PG ᱠᱮᱜᱼᱟ᱾ ᱚᱱᱟ ᱯᱚᱨᱮ ᱢᱤᱫ ᱥᱮᱨᱢᱟ ᱞᱟᱹᱜᱤᱫ ᱞᱤᱧ ᱱᱚᱣᱟ ᱞᱟᱹᱜᱤᱫ ᱞᱤᱧ ᱯᱨᱤᱯᱟᱨᱮᱥᱚᱱ ᱞᱮᱜᱼᱟ᱾ ᱛᱟᱨᱯᱚᱨᱮ ᱱᱚᱜᱼᱚᱭ ᱢᱤᱫ ᱥᱮᱨᱢᱟ ᱮᱠᱡᱟᱢ ᱦᱩᱭᱱᱟ ᱟᱨ ᱱᱤᱛᱚᱜ ᱨᱮᱡᱟᱞᱴ ᱡᱟᱦᱟᱸ ᱵᱚᱱ ᱧᱮᱞᱮᱜᱼᱟ᱾ ᱟᱨ ᱛᱮᱦᱮᱧ ᱡᱟᱦᱟᱸ ᱛᱤᱱᱟᱹᱜ ᱜᱮ ᱱᱚᱣᱟ ᱵᱟᱞᱮ ᱥᱟᱠᱟᱢ ᱱᱤᱭᱩᱡᱽ ᱨᱮ ᱟᱹᱵᱤᱱᱟᱜ ᱠᱟᱛᱷᱟ ᱠᱚ ᱟᱸᱡᱚᱢᱮᱜᱼᱟ, ᱛᱮᱦᱮᱧ ᱡᱟᱦᱟᱸᱭ ᱠᱚ ᱱᱚᱣᱟ OPSC exam ᱨᱮᱠᱚ ᱯᱨᱤᱯᱟᱨᱮᱥᱚᱱᱚᱜ ᱠᱟᱱᱟ, ᱵᱟᱝᱠᱷᱟᱱ UPSC exam ᱨᱮᱠᱚ ᱯᱨᱤᱯᱟᱨᱮᱥᱚᱱᱚᱜ ᱠᱟᱱᱟ, ᱱᱩᱠᱩ ᱠᱚ ᱚᱠᱟ ᱞᱮᱠᱟᱱ ᱪᱮᱞᱮᱧᱡᱽ ᱠᱚ ᱥᱟᱢᱱᱟ ᱫᱟᱲᱮᱭᱟᱜᱼᱟ ᱥᱮ ᱚᱠᱟ ᱞᱮᱠᱟᱱᱟᱜ ᱢᱤᱫᱴᱟᱝ ᱟᱱᱟᱴ ᱠᱚ ᱥᱟᱢᱱᱟᱭᱮᱜᱼᱟ? ᱦᱮᱸ, ᱦᱮᱸ᱾ ᱪᱮᱫ ᱞᱮᱠᱟ ᱟᱹᱵᱤᱱᱟᱜ ᱟᱱᱟᱴ ᱛᱟᱦᱮᱸ ᱠᱟᱱᱟ ᱥᱮ ᱪᱮᱫ ᱞᱮᱠᱟᱱᱟᱜ ᱨᱟᱱᱟᱠᱟᱵ ᱠᱚᱵᱤᱱ ᱧᱟᱢ ᱟᱠᱟᱫ ᱛᱟᱦᱮᱸᱫ? ᱟᱹᱰᱤ ᱜᱟᱱ ᱜᱮ, ᱟᱹᱰᱤ ᱜᱟᱱ ᱜᱮ, ᱡᱮᱢᱛᱤ ᱜᱮᱵᱚ ᱞᱟᱹᱭᱟ, ᱡᱮᱢᱛᱤ ᱤᱧ ᱢᱮᱱᱠᱷᱟᱱᱤᱧ, ᱢᱤᱫ ᱫᱷᱟᱣ ᱢᱚᱱᱮ ᱞᱟᱹᱭ ᱜᱚᱫᱟᱭ ᱡᱮ ᱵᱟᱝ ᱟᱹᱧ, ᱪᱤᱠᱟᱹᱛᱮ ᱱᱚᱣᱟ ᱫᱚ ᱟᱹᱰᱤ ᱢᱟᱨᱟᱝ ᱯᱚᱨᱤᱠᱠᱷᱟ ᱠᱟᱱᱟ, ᱟᱹᱰᱤ ᱢᱟᱨᱟᱝ, ᱡᱟᱦᱟᱸ ᱛᱤᱱᱟᱹᱜ ᱜᱮ ᱟᱵᱚ ᱤᱱᱰᱤᱭᱟ ᱨᱮ ᱯᱚᱨᱤᱠᱠᱷᱟ ᱢᱮᱱᱟᱜᱼᱟ, ᱡᱚᱛᱚ ᱠᱷᱚᱱ ᱢᱟᱨᱟᱝ ᱜᱮ ᱥᱤᱵᱤᱞ ᱥᱟᱨᱵᱷᱤᱥ ᱯᱚᱨᱤᱠᱠᱷᱟ ᱠᱟᱱᱟ᱾ ᱯᱮᱭᱟ ᱯᱮᱭᱟ ᱮᱠᱡᱟᱢ ᱛᱟᱭ ᱦᱩᱭᱩᱜᱼᱟ, ᱢᱤᱫ ᱥᱮᱨᱢᱟ ᱛᱟᱭ ᱟᱡᱟᱜ ᱮᱠᱡᱟᱢ ᱜᱮ ᱪᱟᱹᱞᱩᱜᱼᱟ, ᱚᱱᱟ ᱯᱚᱨᱮ ᱯᱳᱥᱴᱤᱝ ᱪᱟᱹᱠᱨᱤ ᱧᱟᱢ ᱛᱮᱜᱮ ᱟᱨ ᱢᱤᱫ ᱥᱮᱨᱢᱟ᱾ ᱛᱚ ᱦᱳᱞ ᱴᱳᱴᱟᱞ ᱛᱮ 2 ᱥᱮᱨᱢᱟ ᱢᱟ ᱞᱟᱜᱟᱣ ᱩᱛᱟᱹᱨᱚᱜ ᱜᱮᱭᱟ᱾ ᱛᱚ ᱯᱮᱥᱮᱱᱥ ᱢᱤᱫᱴᱟᱝ ᱫᱚᱨᱠᱟᱨ᱾ ᱟᱨ ᱚᱱᱟ ᱵᱷᱤᱛᱨᱤ ᱨᱮ ᱱᱤᱛᱚᱜ ᱢᱟ ᱟᱵᱚ ᱡᱟᱦᱟᱸ ᱛᱤᱱᱟᱹᱜ ᱥᱮᱬᱟ ᱦᱚᱲ, ᱠᱚᱲᱟ ᱠᱩᱲᱤ ᱠᱚ ᱢᱮᱱᱟᱜ ᱵᱚᱱᱟ, ᱟᱹᱰᱤ ᱜᱟᱱ ᱰᱤᱯᱨᱮᱥᱚᱱ ᱥᱮ ᱮᱱᱡᱟᱭᱴᱤ ᱟᱹᱰᱤ ᱜᱟᱱ ᱦᱤᱡᱩᱜ ᱜᱮᱭᱟ, ᱪᱟᱹᱠᱨᱤ ᱵᱟᱹᱱᱩᱜ ᱟᱹᱱᱤᱡ, ᱨᱮᱸᱜᱮᱡ ᱚᱲᱟᱜ᱾ ᱛᱚ ᱚᱱᱟ ᱠᱚᱦᱚᱸ ᱥᱟᱦᱟᱣ ᱠᱟᱛᱮ ᱞᱤᱧ ᱯᱟᱨᱚᱢ ᱦᱮᱡ ᱟᱠᱟᱱᱟ᱾ ᱟᱨ ᱢᱤᱫᱴᱟᱝ ᱟᱥᱟ ᱛᱟᱦᱮᱸ ᱠᱟᱱᱟ ᱡᱮ ᱵᱟᱝᱜᱮ ᱱᱚᱣᱟ ᱠᱚ ᱯᱟᱨᱚᱢ ᱠᱟᱛᱮ ᱦᱚᱸ ᱢᱤᱫ ᱫᱤᱱ ᱦᱟᱸᱜ ᱞᱤᱧ ᱥᱟᱠᱥᱮᱥᱚᱜ ᱜᱮᱭᱟ᱾ ᱟᱨ ᱩᱱᱠᱩ ᱠᱚ ᱞᱤᱧ ᱢᱮᱛᱟ ᱠᱚᱣᱟ, ᱰᱤᱯᱨᱮᱥᱚᱱ ᱥᱮ ᱮᱱᱡᱟᱭᱴᱤ ᱥᱮ ᱚᱱᱟ ᱠᱚᱫᱚ ᱱᱚᱨᱢᱟᱞ ᱠᱟᱛᱷᱟ ᱠᱟᱱ ᱜᱮᱭᱟ, ᱡᱚᱛᱚ ᱦᱚᱲ ᱴᱷᱮᱱ, ᱡᱚᱛᱚ ᱜᱤᱫᱽᱨᱟᱹ ᱴᱷᱮᱱ ᱜᱮ ᱦᱤᱡᱩᱜ ᱠᱟᱱᱟ ᱱᱮᱛᱟᱨᱟᱜ ᱫᱤᱱ ᱨᱮᱫᱚ᱾ ᱛᱚ ᱚᱱᱟ ᱠᱚᱫᱚ ᱵᱚᱱ ᱱᱟᱥᱮᱱᱟᱜ ᱵᱚᱱ ᱤᱜᱱᱳᱨᱟ, ᱱᱟᱥᱮᱱᱟᱜ ᱵᱚᱱ ᱯᱮᱥᱮᱱᱥ ᱵᱚᱱ ᱫᱚᱦᱚᱭ ᱞᱮᱠᱷᱟᱱ ᱚᱱᱟ ᱥᱟᱠᱥᱮᱥ ᱯᱚᱨᱮ ᱫᱚ ᱚᱱᱟ ᱡᱚᱛᱚ ᱟᱡ ᱟᱡ ᱛᱮᱜᱮ ᱪᱟᱵᱟᱜᱼᱟ᱾ ᱥᱟᱱᱟᱢ ᱦᱚᱲ ᱵᱟᱰᱟᱭ ᱥᱟᱱᱟ ᱠᱚᱣᱟ ᱛᱮᱦᱮᱧ ᱛᱤᱱᱟᱹᱝ, ᱪᱮᱫ ᱞᱮᱠᱟᱱᱟᱜ ᱯᱨᱤᱯᱟᱨᱮᱥᱚᱱ ᱞᱟᱹᱠᱛᱤ ᱠᱟᱱᱟ, ᱡᱩᱫᱤ ᱟᱜᱟᱢ ᱫᱟᱨᱟᱢ ᱫᱤᱱ ᱨᱮ, ᱡᱮᱦᱮᱛᱩ ᱛᱮᱦᱮᱧ ᱢᱤᱫᱴᱟᱝ ᱟᱭᱰᱚᱞ ᱞᱮᱠᱟᱛᱮ ᱵᱷᱚᱸᱡᱽ ᱫᱤᱥᱚᱢ ᱠᱷᱚᱱ ᱟᱭᱢᱟ IAS ᱠᱚ, OAS ᱠᱚᱢᱟ ᱢᱮᱱᱟᱜ ᱠᱚᱜᱮ ᱛᱟᱦᱮᱱ ᱢᱟᱲᱟᱝ ᱛᱮᱦᱚᱸ, ᱮᱱᱠᱷᱟᱱ ᱪᱮᱫ ᱞᱮᱠᱟᱱᱟᱜ ᱥᱟᱸᱫᱮᱥ ᱛᱟᱦᱮᱱᱟ ᱪᱮ ᱚᱠᱟ ᱞᱮᱠᱟᱱ ᱯᱨᱤᱯᱟᱨᱮᱥᱚᱱᱚᱜ ᱠᱷᱟᱱ ᱛᱮᱦᱮᱧ ᱟᱜᱟᱢ ᱫᱟᱨᱟᱢ ᱡᱟᱦᱟᱸ ᱛᱤᱱᱟᱹᱜ ᱜᱮ ᱱᱤᱛᱚᱝ ᱠᱚ ᱡᱩᱵᱚ ᱯᱤᱲᱦᱤ ᱡᱟᱦᱟᱸᱭ ᱠᱚ ᱦᱤᱡᱩᱜ ᱠᱟᱱᱟ, ᱵᱟᱝᱠᱷᱟᱱ ᱱᱚᱣᱟ ᱠᱚ ᱞᱟᱭᱤᱱ ᱛᱮ ᱡᱟᱦᱟᱸᱭ ᱠᱚ ᱦᱤᱡᱩᱜᱚᱜ ᱠᱟᱱᱟ, ᱱᱩᱠᱩᱣᱟᱜ ᱪᱮᱫ ᱞᱮᱠᱟᱱᱟᱜ ᱦᱚᱨ ᱰᱟᱦᱟᱨ ᱢᱮᱱᱟᱜ ᱟᱠᱟᱫᱟ? ᱦᱮᱸ, ᱡᱩᱫᱤ ᱢᱤᱫᱴᱟᱝ ᱦᱤᱥᱟᱹᱵ ᱛᱤᱧ ᱞᱟᱹᱭᱟ ᱫᱚ, ᱱᱚᱣᱟ ᱫᱚ ᱟᱹᱰᱤ ᱫᱚ ᱵᱟᱝ ᱠᱚᱥᱴᱚᱣᱟ᱾ ᱡᱮᱢᱛᱤ ᱠᱤ ᱱᱚᱨᱢᱟᱞ ᱜᱤᱫᱽᱨᱟᱹ ᱦᱚᱸᱭ ᱯᱟᱲᱦᱟᱣ ᱫᱟᱲᱮ ᱞᱮᱱᱠᱷᱟᱱ, ᱱᱚᱣᱟ ᱫᱚ ᱢᱟᱱᱮ ᱚᱱᱮ ᱢᱩᱨᱠᱷ ᱯᱟᱲᱦᱟᱣ ᱞᱮᱠᱟ, ᱡᱮ ᱟᱢ ᱯᱟᱲᱦᱟᱣ ᱤᱫᱤ ᱢᱮ, ᱢᱚᱱᱮ ᱫᱚᱦᱚ ᱤᱫᱤ ᱢᱮ, ᱢᱚᱬᱮ ᱫᱷᱟᱣ ᱛᱮ ᱯᱟᱲᱦᱟᱣ ᱢᱮ, 10 ᱫᱷᱟᱣ ᱛᱮ ᱯᱟᱲᱦᱟᱣ ᱢᱮ, ᱤᱱᱟᱹᱜ ᱛᱮᱜᱮᱢ ᱜᱟᱱᱟ᱾ ᱢᱟᱱᱮ ᱚᱱᱟ ᱟᱢᱟᱜ ᱵᱚᱦᱚᱜ ᱫᱚ ᱵᱟᱝ ᱠᱟᱹᱢᱤ ᱦᱩᱭ ᱟᱢᱟ, ᱠᱷᱟᱹᱞᱤ ᱯᱟᱲᱦᱟᱣ ᱜᱮᱢ ᱯᱟᱲᱦᱟᱣ ᱞᱮᱱᱠᱷᱟᱱ ᱥᱤᱧ ᱧᱤᱫᱟᱹ ᱤᱱᱟᱹ ᱛᱮᱜᱮᱢ ᱜᱟᱱᱟ᱾ ᱟᱨ ᱡᱟᱦᱟᱸ ᱛᱤᱱᱟᱹᱜ ᱦᱩᱭᱩᱜ ᱠᱟᱱᱟ ᱥᱤᱞᱟᱵᱚᱥ ᱦᱚᱸ ᱛᱟᱭ ᱟᱹᱰᱤ ᱢᱟᱨᱟᱝᱟ, ᱛᱚ ᱢᱤᱫᱴᱟᱝ 1 ᱥᱮᱨᱢᱟ 2 ᱥᱮᱨᱢᱟ ᱢᱟ ᱞᱟᱜᱟᱜ ᱜᱮᱭᱟ ᱱᱚᱨᱢᱟᱞ ᱯᱨᱤᱯᱟᱨᱮᱥᱚᱱ ᱞᱟᱹᱜᱤᱫ᱾ ᱟᱵᱚ ᱚᱱᱟ ᱦᱤᱥᱟᱹᱵ ᱛᱮᱵᱚᱱ ᱯᱨᱤᱯᱮᱭᱟᱨᱟ, ᱡᱮᱢᱛᱤ ᱠᱤ 1 ᱥᱮᱨᱢᱟ ᱛᱟᱭ ᱯᱚᱨᱤᱠᱠᱷᱟ ᱜᱮ ᱪᱟᱹᱞᱩᱜ ᱠᱟᱱᱟ, ᱛᱚ ᱚᱱᱟ ᱨᱮᱱᱟᱜ ᱟᱢ 1 ᱥᱮᱨᱢᱟ ᱢᱟᱲᱟᱝ ᱛᱮ ᱟᱢ ᱯᱟᱲᱦᱟᱣ ᱮᱢ ᱮᱦᱚᱵ ᱞᱮᱠᱷᱟᱱ, ᱛᱚ ᱵᱟᱹᱭ ᱵᱟᱹᱭ ᱛᱮ ᱥᱤᱞᱟᱵᱚᱥ ᱠᱚᱵᱷᱟᱨ ᱤᱫᱤ ᱞᱮᱱᱠᱷᱟᱱ ᱛᱟᱨᱯᱚᱨᱮ ᱢᱟᱱᱮ ᱫᱷᱤᱨᱮ ᱫᱷᱤᱨᱮ ᱛᱮ ᱚᱱᱟ ᱦᱩᱭᱩᱜᱼᱟ᱾ ᱯᱨᱤᱞᱤᱢᱥ ᱢᱤᱫ ᱫᱷᱟᱣ ᱠᱳᱣᱟᱞᱤᱯᱷᱟᱭ ᱞᱮᱠᱷᱟᱱ ᱡᱟᱦᱟᱸᱭ ᱜᱮ ᱚᱱᱟ ᱠᱚᱱᱯᱷᱤᱰᱮᱱᱥ ᱢᱤᱫᱴᱟᱝ ᱦᱤᱡᱩᱜᱼᱟ ᱡᱮ ᱢᱮᱱᱥ ᱞᱟᱹᱜᱤᱫ ᱤᱧ ᱯᱟᱲᱦᱟᱜᱼᱟ᱾ ᱚᱱᱟ ᱯᱚᱨᱮ ᱢᱟ ᱛᱟᱨᱯᱚᱨᱮ ᱤᱱᱴᱟᱨᱵᱷᱤᱭᱩ ᱦᱮᱡ ᱮᱱᱟ᱾ ᱛᱚ ᱚᱱᱟ ᱦᱤᱥᱟᱹᱵ ᱛᱮ ᱴᱳᱴᱟᱞ ᱠᱚᱢᱯᱞᱤᱴ ᱥᱤᱞᱟᱵᱚᱥ ᱟᱵᱚ ᱡᱟᱦᱟᱸ ᱞᱮᱠᱟ ᱨᱮᱜᱮ ᱠᱚᱢᱯᱞᱤᱴ ᱦᱩᱭ ᱟᱵᱚᱱᱟ᱾ ᱥᱟᱱᱟᱢ ᱫᱤᱥᱚᱢ ᱦᱚᱲ ᱠᱚ ᱱᱚᱣᱟ ᱵᱟᱞᱮ ᱥᱟᱠᱟᱢ ᱱᱤᱭᱩᱡᱽ ᱨᱮ ᱥᱤᱫᱷᱟᱹ ᱢᱮᱰᱟᱢ ᱛᱤᱠᱤᱱᱟᱜ ᱠᱟᱛᱷᱟ ᱵᱚᱱ ᱟᱸᱡᱚᱢᱮᱫ ᱛᱟᱦᱮᱱ᱾ ᱢᱮᱰᱟᱢ, ᱥᱟᱱᱟᱢ ᱫᱤᱥᱚᱢ ᱦᱚᱲ ᱠᱚ ᱞᱟᱹᱜᱤᱫ ᱚᱠᱟ ᱞᱮᱠᱟ ᱵᱮᱣᱨᱟ ᱛᱟᱦᱮᱱᱟ ᱡᱟᱦᱟᱸ ᱡᱩᱣᱟᱹᱱ ᱚᱞᱚᱜ ᱠᱚᱲᱟ ᱠᱩᱲᱤ ᱠᱚ ᱞᱟᱹᱜᱤᱫ? ᱦᱮᱸ, ᱡᱟᱦᱟᱸᱭ ᱠᱚ OPSC ᱞᱟᱹᱜᱤᱫ ᱠᱚ ᱯᱨᱤᱯᱮᱭᱟᱨᱚᱜ ᱥᱟᱱᱟᱭᱮᱫ ᱠᱚᱣᱟ, ᱵᱟᱝ ᱡᱟᱦᱟᱱ ᱮᱠᱡᱟᱢ ᱞᱟᱹᱜᱤᱫ ᱜᱮ, ᱟᱵᱚ ᱢᱟ, ᱤᱧ ᱡᱩᱫᱤ ᱠᱷᱩᱞᱟᱹ ᱠᱟᱛᱷᱟᱧ ᱞᱟᱹᱭᱟ, ᱟᱵᱚ ᱢᱟ ᱟᱹᱰᱤ ᱜᱮ ᱥᱚᱨᱠᱟᱨ ᱵᱮᱱᱤᱯᱷᱤᱴ ᱮ ᱮᱢ ᱟᱠᱟᱫ ᱵᱚᱱᱟ, ᱨᱤᱡᱟᱨᱵᱷᱮᱥᱚᱱ ᱦᱚᱸ ᱛᱟᱵᱚᱱ ᱢᱮᱱᱟᱜᱼᱟ᱾ ᱢᱟᱱᱮ ᱟᱵᱚ ᱮᱴᱟᱜ ᱦᱚᱲ ᱜᱤᱫᱽᱨᱟᱹ ᱞᱮᱠᱟ ᱩᱱᱟᱹᱜ ᱰᱷᱮᱨ ᱦᱚᱸ ᱫᱚᱨᱠᱟᱨ ᱵᱟᱝᱟ ᱢᱟᱨᱠ, ᱢᱟᱱᱮ ᱱᱟᱥᱮᱱᱟᱜ ᱵᱮᱥᱤᱠ ᱢᱟᱨᱠ ᱞᱮᱠᱷᱟᱱ ᱜᱮ ᱩᱱᱟᱹᱜ ᱡᱟᱭᱜᱟ ᱵᱚ ᱥᱮᱴᱮᱨ ᱫᱟᱲᱮᱭᱟᱜᱼᱟ, ᱥᱮᱭ ᱥᱚᱢᱟᱱ ᱡᱟᱭᱜᱟ ᱵᱚ ᱥᱮᱴᱮᱨ ᱫᱟᱲᱮᱭᱟᱜᱼᱟ᱾ ᱛᱚ ᱪᱮᱫᱟᱜ ᱵᱟᱵᱚ ᱯᱟᱲᱦᱟᱜᱼᱟ? ᱤᱱᱟᱹᱜ ᱟᱪᱷᱟ ᱩᱰᱤᱡ ᱞᱟᱹᱜᱤᱫ ᱪᱮᱫᱟᱜ ᱵᱚᱱ ᱛᱟᱦᱮᱱᱟ ᱡᱮ ᱵᱟᱝᱟ ᱟᱵᱚ ᱫᱚ ᱵᱟᱵᱚ ᱫᱟᱲᱮᱭᱟᱜᱼᱟ ᱢᱮᱱᱛᱮ? ᱛᱚ ᱟᱞᱚᱵᱚᱱ ᱚᱱᱠᱟᱜ ᱢᱟ, ᱟᱞᱚᱵᱚᱱ ᱚᱱᱠᱟ ᱵᱚᱱ ᱩᱭᱦᱟᱹᱨ ᱢᱟ, ᱟᱵᱚ ᱦᱚᱸᱵᱚᱱ ᱩᱭᱦᱟᱹᱨ ᱢᱟ ᱡᱮ ᱟᱵᱚ ᱦᱚᱸᱵᱚᱱ ᱫᱟᱲᱮᱭᱟᱜᱼᱟ ᱟᱨ ᱟᱵᱚ ᱦᱚᱸ ᱟᱨᱦᱚᱸ ᱰᱷᱮᱨ ᱨᱮᱝᱠ ᱵᱚ ᱦᱟᱛᱟᱣᱟ, ᱰᱷᱮᱨ ᱟᱵᱚ ᱦᱚᱸ ᱡᱟᱭᱜᱟ ᱵᱚᱱ ᱦᱟᱛᱟᱣᱟ᱾ ᱮᱱᱠᱷᱟᱱ ᱟᱵᱚ ᱦᱚᱸ ᱤᱱ ᱯᱷᱤᱭᱩᱪᱟᱨ ᱟᱵᱚᱣᱟᱜ ᱥᱳᱥᱟᱭᱴᱤ, ᱟᱵᱚ ᱥᱟᱶᱛᱟ ᱵᱚᱱ ᱟᱨᱦᱚᱸ ᱵᱤᱥᱛᱤ ᱥᱟᱢᱱᱟ ᱵᱚᱱ ᱤᱫᱤ ᱫᱟᱲᱮᱭᱟᱜᱼᱟ, ᱚᱱᱟᱞᱤᱧ ᱟᱥᱟᱭᱟ᱾ ᱟᱭᱢᱟ ᱥᱟᱨᱦᱟᱣ ᱢᱮᱰᱟᱢ᱾ ᱥᱤᱫᱷᱟᱹ ᱚᱱᱠᱟᱜᱮ ᱱᱚᱣᱟ ᱜᱷᱟᱨᱚᱸᱡᱽ ᱨᱮ ᱡᱟᱦᱟᱸᱭ ᱢᱮᱱᱟᱜ ᱠᱤᱱᱟ, ᱡᱟᱦᱟᱸᱭᱟᱜ ᱫᱟᱲᱮᱛᱮ ᱪᱮ ᱡᱟᱦᱟᱸᱭᱟᱜ ᱠᱩᱨᱩᱢᱩᱴᱩ ᱛᱮ ᱛᱮᱦᱮᱧ ᱢᱮᱰᱟᱢ ᱛᱤᱠᱤᱱ ᱩᱱᱤ ᱪᱮᱛᱟᱱ ᱫᱷᱟᱹᱨᱤᱡ ᱠᱤᱱ ᱪᱟᱞᱟᱣ ᱟᱠᱟᱱᱟ, ᱩᱱᱠᱤᱱ ᱥᱟᱞᱟᱜ ᱦᱟᱹᱞᱠᱟᱹ ᱠᱟᱛᱷᱟ ᱵᱚᱱ ᱦᱟᱛᱟᱣᱟ, ᱠᱟᱛᱷᱟ ᱵᱚᱱ ᱨᱚᱯᱚᱲᱟ᱾ ᱜᱚᱢᱠᱮ ᱡᱚᱦᱟᱨ ᱜᱮ, ᱟᱹᱵᱤᱱᱟᱜ ᱩᱯᱨᱩᱢ ᱠᱟᱹᱴᱤᱡ ᱵᱤᱱ ᱞᱟᱹᱭᱟ᱾ ᱡᱚᱦᱟᱨ ᱜᱮ᱾ ᱯᱚᱨᱮᱥ ᱪᱚᱱᱫᱨᱚ ᱢᱟᱨᱰᱤ, ᱟᱹᱛᱩ ᱫᱚ ᱯᱩᱨᱡᱟᱹᱭ, ᱵᱤᱥᱚᱭ ᱵᱞᱚᱠ᱾ ᱟᱹᱞᱤᱧ ᱜᱤᱫᱽᱨᱟᱹ ᱡᱚᱠᱷᱚᱱ ᱯᱮᱭᱟᱜ ᱛᱟᱹᱞᱤᱧᱟ ᱠᱚ, ᱟᱹᱞᱤᱧ ᱯᱟᱲᱦᱟᱣ ᱮᱦᱚᱵ ᱠᱷᱚᱱ ᱜᱮ ᱟᱹᱞᱤᱧᱟᱜ ᱢᱤᱫᱴᱟᱝ ᱛᱟᱦᱮᱸ ᱠᱟᱱᱟ ᱡᱮ ᱟᱵᱚᱣᱟᱜ ᱡᱟᱹᱛᱤ ᱨᱮᱫᱚ ᱢᱤᱫᱴᱟᱝ ᱴᱚᱨᱪᱚᱨ ᱡᱤᱱᱤᱥ ᱫᱚ ᱟᱹᱰᱤ ᱟᱸᱴ ᱢᱮᱱᱟᱜᱼᱟ ᱴᱚᱞᱟ ᱯᱟᱲᱟ ᱨᱮ᱾ ᱟᱹᱞᱤᱧ ᱫᱚ ᱚᱱᱠᱟ ᱴᱚᱨᱪᱚᱨ ᱞᱤᱧ ᱧᱟᱢ ᱟᱠᱟᱫ ᱜᱤᱫᱽᱨᱟᱹ ᱠᱷᱚᱱ, ᱢᱟᱱᱮ ᱟᱹᱰᱤ ᱞᱮᱠᱟᱱ ᱞᱟᱸᱫᱟ ᱵᱚᱛᱚᱡ ᱟᱠᱟᱣᱟᱫ ᱞᱤᱧᱟ ᱠᱚ᱾ ᱟᱫᱚ ᱚᱱᱟ ᱠᱚᱫᱚ ᱦᱤᱲᱤᱧ ᱠᱟᱛᱮ ᱤᱧ ᱦᱚᱸ ᱜᱤᱫᱽᱨᱟᱹ ᱪᱮᱫ ᱞᱮᱠᱟᱨᱤᱧ ᱵᱮᱱᱟᱣ ᱠᱚᱣᱟ᱾ ᱟᱫᱚ ᱚᱞᱚᱜ ᱯᱟᱲᱦᱟᱣ ᱵᱟᱹᱱᱩᱜ ᱟᱱᱟ, ᱵᱟᱹᱱᱩᱜ ᱟᱱᱟ ᱢᱮᱱᱛᱮ ᱵᱟᱹᱧ ᱵᱮᱱᱟᱣ ᱠᱟᱜ, ᱚᱱᱟ ᱢᱚᱱ ᱫᱚ ᱵᱟᱝ᱾ ᱡᱚᱛᱚ ᱦᱚᱲ ᱜᱮ ᱢᱩᱨᱩᱠ ᱜᱮᱠᱚ ᱟᱭᱳᱼᱵᱟᱵᱟ ᱠᱚ ᱛᱟᱦᱮᱸ ᱠᱟᱱᱟ, ᱚᱱᱟ ᱢᱮᱱᱛᱮ ᱤᱧ ᱯᱟᱹᱪᱷᱞᱟᱹᱜ ᱟᱹᱧ, ᱚᱱᱟ ᱫᱚ ᱵᱟᱹᱧ ᱢᱚᱱ ᱠᱟᱜᱼᱟ᱾ ᱤᱧ ᱡᱟᱦᱟᱸ ᱟᱠᱟᱱ ᱜᱮ ᱪᱟᱞᱟᱣ ᱵᱤᱰᱟᱹᱜ ᱟᱹᱧ᱾ ᱜᱤᱫᱽᱨᱟᱹ ᱫᱚ ᱠᱟᱹᱡ ᱠᱟᱹᱡ ᱠᱷᱚᱱ ᱞᱤᱧ ᱮᱰᱵᱷᱟᱭᱤᱥ ᱞᱤᱧ ᱮᱢ ᱟᱠᱟᱫ ᱠᱚᱣᱟ᱾ ᱱᱚᱰᱮ ᱦᱩᱰᱤᱧ ᱦᱩᱰᱤᱧ ᱡᱟᱦᱟᱸ ᱥᱤᱥᱩ ᱢᱚᱱᱫᱤᱨ ᱛᱟᱦᱮᱸ ᱠᱟᱱᱟ, ᱚᱸᱰᱮ ᱟᱹᱞᱤᱧ ᱜᱮ ᱯᱷᱟᱣᱩᱱᱰᱟᱨ ᱞᱮᱠᱟ ᱫᱚ ᱢᱮᱱ ᱠᱟᱜ ᱵᱤᱱ, ᱚᱸᱰᱮ ᱟᱞᱮ ᱜᱮ ᱛᱤᱱᱟᱹᱜ ᱦᱚᱲ ᱪᱚ ᱡᱩᱢᱤᱫ ᱠᱟᱛᱮ ᱞᱮ ᱵᱮᱨᱮᱫ ᱠᱮᱜᱼᱟ, ᱢᱚᱬᱮ ᱛᱩᱨᱩᱭ ᱦᱚᱲ ᱞᱮ ᱮᱰᱢᱤᱥᱚᱱ ᱮᱱᱟ ᱜᱤᱫᱽᱨᱟᱹ, ᱩᱱᱠᱩ ᱟᱱᱛᱮ ᱥᱠᱩᱞ ᱞᱮ ᱪᱟᱹᱞᱩ ᱠᱮᱜᱼᱟ᱾ ᱚᱸᱰᱮ ᱦᱚᱸ ᱠᱟᱹᱴᱤᱡ ᱱᱟᱥᱮ ᱱᱟᱥᱮ ᱮᱴᱠᱮᱴᱚᱬᱮ ᱢᱟ ᱦᱩᱭᱩᱜ ᱜᱮᱭᱟ᱾ ᱚᱸᱰᱮ ᱵᱟᱹᱞᱤᱧ ᱤᱭᱟᱹ ᱞᱮᱱᱛᱮ ᱥᱮ, ᱢᱟᱱᱮ, ᱢᱚᱱᱮ ᱛᱟᱹᱞᱤᱧ ᱥᱚᱱᱛᱩᱥᱴᱚ ᱵᱟᱝ ᱦᱩᱭ ᱞᱮᱱᱛᱮ ᱵᱤᱡᱮᱛᱟᱲᱟ ᱱᱚᱰᱟᱞ ᱞᱤᱧ ᱴᱨᱟᱱᱥᱯᱷᱟᱨ ᱠᱮᱫᱮᱭᱟ᱾ ᱵᱤᱡᱮᱛᱟᱲᱟ ᱱᱚᱰᱟᱞ ᱞᱤᱧ ᱴᱨᱟᱱᱥᱯᱷᱟᱨ ᱠᱮᱫᱮᱭᱟ, ᱚᱱᱟ 4 5 ᱞᱤᱧ ᱴᱨᱟᱱᱥᱯᱷᱟᱨ ᱟᱹᱜᱩ ᱠᱮᱫᱮᱭᱟ᱾ ᱚᱱᱟ ᱯᱚᱨᱮ ᱫᱚ ᱟᱨᱦᱚᱸ ᱪᱮᱫ ᱞᱤᱧ ᱪᱤᱠᱟᱹ ᱠᱮᱫᱟ, ᱱᱚᱰᱮ ᱠᱷᱚᱱ ᱢᱮᱱᱮᱫᱼᱟ ᱞᱤᱧ ᱢᱟ ᱵᱤᱥᱩᱭ ᱱᱚᱰᱟᱞ ᱞᱤᱧ ᱤᱫᱤ ᱠᱮᱫᱟ᱾ ᱵᱤᱥᱩᱭ ᱱᱚᱰᱟᱞ ᱞᱤᱧ ᱤᱫᱤ ᱠᱮᱫᱟ, ᱚᱱᱟ ᱫᱚ 6 7, 6 7 ᱠᱷᱚᱱ, ᱚᱸᱰᱮ ᱠᱷᱚᱱ ᱵᱤᱥᱩᱭ ᱚᱱᱟ TRW ᱦᱟᱭ ᱥᱠᱩᱞ ᱨᱮᱱᱟᱜ ᱵᱚᱭᱮᱡᱽ ᱦᱟᱭ ᱥᱠᱩᱞ, ᱚᱸᱰᱮ ᱞᱤᱧ ᱵᱷᱚᱨᱛᱤ ᱠᱮᱫᱟ᱾ ᱚᱱᱠᱟ ᱦᱤᱡᱩᱜ ᱥᱮᱱᱚᱜ ᱛᱮᱜᱮ, ᱦᱤᱡᱩᱜ ᱥᱮᱱ ᱵᱚᱥ ᱛᱮᱠᱚ ᱦᱤᱡᱩᱜᱼᱟ, ᱯᱮᱭᱟ ᱜᱤᱫᱽᱨᱟᱹ ᱛᱟᱹᱞᱤᱧ, ᱱᱚᱝᱠᱟ ᱦᱮᱡ ᱥᱮᱱ ᱠᱟᱛᱮ ᱜᱮ ᱱᱩᱠᱩ ᱠᱚ ᱚᱞ ᱠᱮᱜᱼᱟ᱾ ᱚᱞ ᱠᱮᱜᱼᱟ ᱠᱚ, ᱡᱟᱦᱟᱸ ᱱᱟᱯᱟᱭ ᱜᱮ ᱨᱮᱡᱟᱞᱴ ᱠᱮᱜᱼᱟ ᱠᱤᱱ, ᱟᱹᱰᱤ ᱱᱟᱯᱟᱭ ᱠᱤᱱ ᱨᱮᱡᱟᱞᱴ ᱠᱮᱜᱼᱟ ᱦᱟᱭ ᱥᱠᱩᱞ ᱦᱚᱸ᱾ ᱚᱸᱰᱮ ᱠᱷᱚᱱ ᱠᱤᱱ ᱪᱟᱞᱟᱣᱮᱱᱟ FM, ᱚᱸᱰᱮ ᱦᱚᱸ ᱱᱟᱯᱟᱭ ᱜᱮ, BJB, ᱚᱸᱰᱮ ᱦᱚᱸ ᱱᱟᱯᱟᱭ ᱜᱮ᱾ ᱛᱟᱨᱯᱚᱨᱮ ᱡᱮᱛᱮ ᱫᱤᱞᱞᱤ ᱤᱭᱩᱱᱤᱵᱷᱟᱨᱥᱤᱴᱤ ᱨᱮ ᱮᱱᱴᱨᱟᱱᱥ ᱠᱤᱱ ᱮᱢ ᱠᱮᱜᱼᱟ, ᱢᱟᱲᱟᱝ ᱠᱤᱱ ᱢᱮᱛᱟᱹᱧ ᱠᱟᱱᱟ, "ᱵᱟᱵᱟ, JNU ᱨᱤᱧ ᱮᱱᱴᱨᱟᱱᱥ ᱮᱢᱟ ᱪᱮ ᱫᱤᱞᱞᱤ ᱨᱮ?" ᱟᱫᱚᱧ ᱢᱮᱛᱟᱭ ᱠᱟᱱᱟ, "ᱚᱱᱟ ᱫᱚ ᱟᱢ ᱚᱠᱟᱨᱮᱢ ᱢᱚᱱᱮᱭᱟ, JNU ᱢᱟ ᱟᱹᱰᱤ ᱡᱳᱨ ᱨᱟᱡᱽᱱᱤᱛᱤ ᱡᱟᱭᱜᱟ ᱠᱟᱱᱟ, ᱟᱵᱚ ᱠᱚ ᱞᱟᱹᱜᱤᱫ ᱫᱚ ᱨᱟᱡᱽᱱᱤᱛᱤ ᱫᱚ ᱵᱟᱭ ᱫᱚᱨᱠᱟᱨᱚᱜ ᱠᱟᱱᱟ, ᱟᱵᱚ ᱞᱟᱹᱜᱤᱫ ᱫᱚ ᱞᱟᱡ ᱫᱚᱨᱠᱟᱨᱚᱜ ᱠᱟᱱᱟ, ᱨᱟᱡᱽᱱᱤᱛᱤ ᱫᱚ ᱵᱟᱵᱚ ᱫᱟᱲᱮᱭᱟᱜᱼᱟ, ᱪᱤᱠᱟᱹᱛᱮ ᱚᱸᱰᱮ ᱫᱚ ᱟᱹᱰᱤ ᱮᱲᱮ ᱡᱤᱱᱤᱥ ᱢᱮᱱᱟᱜᱼᱟ᱾ ᱚᱱᱟ ᱤᱫᱤ ᱠᱟᱛᱮ ᱟᱢ ᱚᱠᱟᱢ ᱪᱩᱡᱟ ᱚᱱᱟ ᱨᱮᱞᱟᱝ ᱚᱞ ᱦᱚᱪᱚ ᱢᱮᱭᱟ᱾" ᱟᱫᱚ ᱢᱮᱱᱟ, "ᱯᱟᱲᱦᱟᱣ ᱫᱟᱲᱮᱭᱟᱹᱧᱟᱢ?" "ᱯᱟᱲᱦᱟᱣ ᱫᱟᱲᱮᱭᱟᱢᱟᱹᱧ ᱪᱮ ᱵᱟᱝ, ᱚᱱᱟ ᱫᱚᱧ ᱪᱮᱥᱴᱟᱭᱟ᱾ ᱤᱧᱟᱹᱜ ᱡᱟᱦᱟᱸ ᱛᱤᱱᱟᱹᱜ ᱫᱟᱲᱮ ᱢᱮᱱᱟᱜᱼᱟ ᱛᱤ ᱨᱮ ᱡᱟᱸᱜᱟ ᱨᱮ, ᱟᱢ ᱟᱭᱳ ᱛᱟᱹᱞᱤᱧ ᱪᱷᱩᱴᱟᱹᱣ ᱟᱠᱟᱱᱟ, ᱤᱱᱟᱹ ᱫᱟᱲᱮ ᱛᱮ ᱡᱩᱫᱤ ᱞᱤᱧ ᱯᱟᱲᱦᱟᱣ ᱢᱮᱭᱟ, ᱱᱤᱦᱟᱹᱛ ᱞᱤᱧ ᱥᱟᱠᱥᱮᱥᱚᱜ ᱜᱮᱭᱟ᱾" ᱡᱟᱦᱳᱠ, 2 ᱥᱮᱨᱢᱟ ᱚᱱᱟ ᱯᱤᱨᱤᱭᱳᱰ ᱵᱷᱤᱛᱨᱤ ᱨᱮᱜᱮ ᱦᱚᱲ ᱫᱚᱠᱚ ᱞᱟᱸᱫᱟ ᱟᱫ ᱞᱤᱧ ᱛᱟᱦᱮᱸᱫ, ᱯᱷᱟᱞᱱᱟ ᱱᱟᱦᱟᱜ ᱯᱟᱲᱦᱟᱣ ᱮ ᱠᱟᱱᱟ ᱪᱮ ᱵᱟᱝᱟ, ᱚᱱᱠᱟ ᱛᱮᱞᱤᱧ ᱥᱟᱠᱥᱮᱥ ᱮᱱᱟ᱾ ᱚᱸᱰᱮ ᱦᱚᱸᱞᱤᱧ ᱯᱟᱲᱦᱟᱣ ᱯᱩᱨᱟᱹᱣ ᱠᱮᱫᱮᱭᱟ ᱟᱨ ᱞᱤᱧ ᱚᱸᱰᱮ ᱠᱷᱚᱱ ᱯᱟᱥ ᱟᱣᱩᱴ ᱠᱟᱛᱮ ᱦᱮᱡ ᱮᱱᱟᱭ᱾ ᱟᱨ ᱜᱚᱢᱠᱮ, ᱱᱚᱰᱮ ᱛᱟᱦᱮᱱᱟ ᱡᱟᱦᱟᱸ ᱞᱮᱠᱟ ᱠᱟᱛᱷᱟ ᱢᱮᱱᱠᱷᱟᱱ ᱟᱭᱢᱟ ᱦᱚᱲ ᱢᱟᱠᱚ ᱢᱮᱱᱟ ᱥᱟᱹᱨᱤ, ᱛᱮᱦᱮᱧ ᱟᱹᱵᱤᱱᱟᱜ ᱡᱟᱦᱟᱸ ᱛᱮᱦᱮᱧ ᱢᱮᱦᱱᱚᱛ ᱪᱮ ᱛᱮᱦᱮᱧ ᱱᱩᱱᱟᱹᱝ ᱜᱤᱫᱽᱨᱟᱹ ᱚᱞᱚᱜ ᱯᱟᱲᱦᱟᱣ, ᱛᱮᱦᱮᱧ ᱱᱚᱣᱟ ᱡᱮ ᱠᱟᱹᱣᱰᱤ ᱴᱟᱠᱟ ᱨᱮᱱᱟᱜ ᱡᱟᱦᱟᱸ ᱟᱱᱟᱴ ᱛᱟᱦᱮᱱ ᱠᱟᱱᱟ ᱟᱵᱚ ᱠᱚ ᱛᱟᱞᱟᱨᱮ, ᱱᱚᱣᱟ ᱧᱮᱞᱚᱜᱚᱜᱼᱟ, ᱟᱹᱫᱤᱢ ᱠᱚ ᱛᱟᱞᱟᱨᱮ ᱱᱚᱝᱠᱟᱱᱟᱜ ᱜᱮ ᱧᱮᱞᱚᱜᱚᱜᱼᱟ ᱡᱮ ᱠᱟᱹᱣᱰᱤ ᱴᱟᱠᱟ ᱨᱮᱱᱟᱜ ᱟᱱᱟᱴ, ᱱᱚᱣᱟ ᱪᱮᱫ ᱞᱮᱠᱟ ᱵᱤᱱ ᱥᱟᱢᱱᱟᱭᱮᱫ ᱛᱟᱦᱮᱱ? ᱟᱹᱰᱤ ᱢᱟᱨᱟᱝ ᱠᱩᱠᱞᱤ ᱠᱟᱱᱟ ᱛᱟᱹᱵᱤᱱ᱾ ᱠᱟᱹᱣᱰᱤ ᱴᱟᱠᱟ ᱫᱚ ᱟᱜᱮ ᱟᱹᱞᱤᱧ ᱟᱱᱟᱴ ᱫᱚ ᱱᱚᱝᱠᱟ ᱛᱮᱞᱤᱧ ᱥᱚᱦᱞᱮ ᱟᱠᱟᱫᱼᱟ᱾ ᱟᱹᱞᱤᱧ ᱫᱚ ᱯᱚᱨᱤᱵᱟᱨ ᱪᱟᱹᱥᱤ ᱠᱟᱱᱟᱞᱤᱧ᱾ ᱚᱱᱟ ᱫᱚ ᱦᱩᱭᱩᱜ ᱠᱟᱱᱟ ᱨᱮᱜᱩᱞᱟᱨ ᱜᱮ ᱟᱹᱞᱤᱧᱟᱜ ᱫᱚ ᱱᱟᱦᱟᱜ ᱱᱚᱣᱟ ᱪᱷᱚᱠᱚ ᱨᱮᱫᱚ ᱫᱤᱱᱟᱹᱢ ᱦᱤᱞᱳᱜ ᱜᱮ 100-200 ᱴᱟᱠᱟ ᱨᱮᱱᱟᱜ ᱢᱟᱞ ᱫᱚᱞᱤᱧ ᱟᱹᱜᱩᱭ ᱜᱮᱭᱟ᱾ ᱟᱨ ᱚᱱᱟ ᱫᱚ ᱱᱟᱦᱟᱜ ᱴᱷᱟᱹᱣᱠᱟᱹ ᱟᱠᱟᱱᱟ᱾ ᱮᱱᱠᱷᱟᱱ ᱡᱩᱫᱤ 500 ᱴᱟᱠᱟ ᱢᱤᱫ ᱫᱤᱱ ᱨᱮᱞᱤᱧ ᱯᱩᱭᱥᱟᱹ ᱠᱮᱜᱼᱟ, ᱮᱱᱠᱷᱟᱱ ᱢᱤᱫ ᱦᱟᱯᱛᱟ ᱨᱮᱢᱟ ᱟᱹᱰᱤᱜᱟᱱ ᱦᱩᱭᱩᱜ ᱠᱟᱱᱟ᱾ ᱮᱱᱠᱷᱟᱱ ᱢᱤᱫ ᱪᱟᱸᱫᱚ ᱨᱮ ᱠᱷᱟᱱ ᱢᱟ ᱩᱱᱟᱹᱜ ᱰᱷᱮᱨ ᱦᱩᱭᱱᱟ᱾ ᱮᱱᱠᱷᱟᱱ ᱡᱟᱦᱟᱸ ᱞᱮᱠᱟᱨᱮ ᱢᱮᱱᱮᱡᱽ ᱢᱟ ᱦᱩᱭᱩᱜ ᱠᱟᱱᱟ, ᱜᱤᱫᱽᱨᱟᱹ ᱚᱠᱟ ᱞᱮᱠᱟᱨᱤᱧ ᱢᱮᱱᱮᱡᱽ ᱠᱚᱣᱟ, ᱚᱱᱟ ᱫᱚ ᱵᱚᱨᱚᱝ ᱟᱹᱞᱤᱧ ᱵᱟᱹᱞᱤᱧ ᱡᱚᱢᱟ, ᱱᱮᱜᱼᱮ ᱱᱤᱝᱠᱟᱹ ᱵᱷᱟᱜᱽᱣᱟ ᱠᱚᱜ ᱠᱟᱱᱟᱞᱤᱧ, ᱛᱚᱵᱮ ᱦᱚᱸ ᱪᱮᱫ ᱦᱚᱸ ᱵᱟᱝ ᱠᱟᱱᱟ, ᱜᱤᱫᱽᱨᱟᱹ ᱠᱚ ᱚᱞᱚᱜ ᱢᱟ ᱮᱵᱚᱝ ᱴᱷᱤᱠ ᱡᱟᱭᱜᱟ ᱨᱮᱠᱚ ᱥᱮᱴᱮᱨᱚᱜ ᱢᱟ᱾ ᱚᱱᱟᱛᱮ ᱟᱹᱞᱤᱧ ᱞᱤᱧ ᱢᱚᱱ ᱠᱮᱜᱼᱟ, ᱜᱤᱫᱽᱨᱟᱹ ᱠᱚᱣᱟᱜ ᱵᱷᱚᱵᱤᱥᱥᱚᱛ ᱫᱚ ᱨᱮᱸᱜᱮᱡ ᱚᱲᱟᱜ ᱨᱮᱱ ᱜᱤᱫᱽᱨᱟᱹ ᱠᱚ ᱚᱞᱚᱜᱼᱟ, ᱠᱤᱥᱟᱹᱬ ᱚᱲᱟᱜ ᱨᱮᱱ ᱡᱟᱦᱟᱸᱭ ᱡᱚᱢ ᱧᱩ ᱠᱚ ᱢᱮᱱᱟᱜ ᱛᱟᱠᱚᱣᱟ ᱟᱱᱮᱡ ᱫᱷᱟᱱᱮᱡ, ᱩᱱᱠᱩ ᱫᱚ ᱵᱟᱠᱚ ᱚᱞᱚᱜ ᱠᱟᱱ ᱜᱮᱭᱟ᱾ ᱟᱵᱚ ᱵᱚᱱ ᱧᱮᱞᱮᱫ ᱠᱚᱜᱮᱭᱟ᱾ ᱟᱨ ᱵᱟᱠᱷᱟᱱ ᱩᱱᱠᱩ ᱢᱤᱫᱴᱟᱝ ᱦᱤᱝᱥᱟᱹ ᱨᱮᱱᱟᱜ ᱯᱷᱤᱞ ᱛᱟᱠᱚ ᱦᱤᱡᱩᱜᱼᱟ᱾ ᱱᱩᱠᱩ ᱨᱮᱸᱜᱮᱡ ᱚᱲᱟᱜ ᱦᱚᱲ ᱠᱚ ᱚᱞᱚᱜ ᱠᱟᱱ ᱠᱷᱟᱱ ᱩᱱᱠᱩ ᱦᱤᱝᱥᱟᱹ ᱞᱮᱠᱟ ᱮᱴᱟᱜ ᱞᱮᱠᱟᱱ ᱴᱚᱨᱪᱚᱨ ᱵᱮᱱᱟ ᱠᱚ᱾ ᱟᱫᱚ ᱚᱱᱟ ᱠᱚ ᱡᱩᱫᱤ ᱟᱹᱵᱤᱱ ᱵᱤᱱ ᱥᱟᱢᱱᱟ ᱠᱟᱛᱮ ᱵᱤᱱ ᱯᱟᱨᱚᱢᱚᱜᱼᱟ, ᱮᱱᱠᱷᱟᱱ ᱚᱱᱟ ᱯᱟᱨᱚᱢᱚᱜ ᱫᱚ ᱟᱹᱰᱤ ᱟᱞᱜᱟ ᱜᱮᱭᱟ᱾ ᱡᱟᱦᱟᱸ ᱞᱮᱠᱟ ᱵᱤᱴᱤ ᱛᱟᱹᱠᱤᱱ ᱠᱤᱱ ᱞᱟᱹᱭ ᱠᱮᱜᱼᱟ, ᱚᱱᱮ ᱚᱱᱠᱟ ᱟᱹᱞᱤᱧ ᱫᱚ ᱟᱹᱰᱤ ᱟᱞᱜᱟ ᱜᱮᱞᱤᱧ ᱵᱩᱡᱷᱟᱹᱣ ᱠᱟᱜᱼᱟ᱾ ᱱᱚᱣᱟ ᱴᱟᱠᱟ ᱠᱟᱹᱣᱰᱤ ᱫᱚ ᱟᱹᱰᱤ ᱢᱟᱨᱟᱝ ᱡᱤᱱᱤᱥ ᱫᱚ ᱵᱟᱝ᱾ ᱫᱤᱞᱞᱤ ᱨᱮᱠᱤᱱ ᱛᱟᱦᱮᱸ ᱠᱟᱱᱟ, ᱚᱸᱰᱮ ᱚᱲᱟᱜ ᱵᱷᱟᱲᱟ ᱜᱮ 4000, ᱚᱲᱟᱜ ᱵᱷᱟᱲᱟ 4000᱾ ᱟᱹᱞᱤᱧ ᱞᱤᱧ ᱵᱷᱮᱡᱟᱭᱮᱫ ᱛᱟᱦᱮᱸᱫ 10-12 ᱦᱟᱡᱟᱨ ᱴᱟᱠᱟ᱾ ᱤᱱᱟᱹ ᱛᱮᱜᱮ ᱪᱮᱫ ᱞᱮᱠᱟ ᱠᱤᱱ ᱢᱮᱱᱮᱡᱮᱫ ᱛᱟᱦᱮᱸᱫ ᱵᱟᱹᱞᱤᱧ ᱵᱟᱲᱟᱭ ᱠᱟᱱᱟ, ᱨᱮᱸᱜᱮᱡ ᱛᱮᱠᱤᱱ ᱛᱟᱦᱮᱱ ᱠᱟᱱ ᱛᱟᱦᱮᱸᱫ, ᱚᱱᱟ ᱦᱚᱸ ᱵᱟᱹᱞᱤᱧ ᱵᱟᱲᱟᱭ ᱠᱟᱱᱟ᱾ ᱡᱟᱦᱳᱠ, ᱩᱲᱤᱭᱟ ᱢᱤᱰᱤᱭᱟᱢ ᱜᱤᱫᱽᱨᱟᱹ ᱤᱝᱞᱤᱥ ᱢᱤᱰᱤᱭᱟᱢ ᱡᱟᱭᱜᱟᱛᱮ ᱥᱮᱴᱮᱨ ᱮᱱᱟᱭ, ᱚᱱᱟ ᱦᱚᱸ ᱟᱹᱰᱤ ᱢᱤᱫᱴᱟᱝ ᱢᱟᱨᱟᱝᱟᱜ ᱫᱷᱟᱯ ᱞᱤᱧ ᱵᱷᱟᱹᱵᱤᱭᱮᱫᱼᱟ ᱢᱚᱱᱮ ᱛᱮᱫᱚ᱾ ᱜᱚᱢᱠᱮ, ᱥᱟᱱᱟᱢ ᱠᱟᱛᱷᱟ ᱢᱟ ᱢᱮᱱᱟᱜ ᱜᱮᱭᱟ ᱥᱟᱹᱨᱤ, ᱛᱮᱦᱮᱧ ᱡᱟᱦᱟᱸ ᱞᱮᱠᱟ ᱨᱮᱸᱜᱮᱡ ᱨᱮᱱᱟᱜ ᱠᱟᱛᱷᱟ ᱪᱮ ᱛᱮᱦᱮᱧ ᱥᱟᱱᱟᱢ ᱫᱤᱥᱚᱢ ᱦᱚᱲ ᱠᱚ ᱱᱚᱣᱟ ᱪᱮᱱᱮᱞ ᱨᱮ ᱟᱹᱵᱤᱱᱟᱜ ᱠᱟᱛᱷᱟ ᱠᱚ ᱟᱸᱡᱚᱢᱮᱫ ᱛᱟᱦᱮᱱ, ᱛᱮᱦᱮᱧ ᱡᱟᱦᱟᱸᱭ ᱛᱤᱱᱟᱹᱜ ᱜᱮ ᱡᱟᱦᱟᱸᱭ ᱜᱟᱨᱰᱤᱭᱟᱱ ᱠᱚ ᱱᱚᱝᱠᱟ ᱢᱮᱱᱟᱜ ᱠᱚᱣᱟ ᱪᱮ ᱨᱮᱸᱜᱮᱡ ᱱᱟᱪᱟᱨ ᱨᱮ ᱢᱮᱱᱟᱜ ᱠᱚᱣᱟ, ᱩᱱᱠᱩᱣᱟᱜ ᱢᱚᱱᱮ ᱨᱮ ᱱᱚᱣᱟ ᱜᱮ ᱦᱤᱡᱩᱜᱚᱜᱼᱟ ᱡᱮ ᱤᱧ ᱡᱮ ᱥᱟᱸᱜᱮ ᱜᱤᱫᱽᱨᱟᱹ ᱪᱮ ᱵᱟᱝᱠᱷᱟᱱ ᱢᱤᱫ ᱵᱟᱨ ᱦᱚᱲ ᱜᱤᱫᱽᱨᱟᱹ ᱨᱮᱦᱚᱸ ᱡᱩᱫᱤ ᱚᱞᱚᱜ ᱯᱟᱲᱦᱟᱣ ᱥᱟᱺᱜᱤᱧ ᱰᱟᱦᱟᱨ ᱛᱮᱵᱚᱱ ᱵᱷᱮᱡᱟ ᱠᱚᱣᱟ, ᱮᱱᱠᱷᱟᱱ ᱴᱟᱠᱟ ᱯᱩᱭᱥᱟᱹ ᱟᱹᱰᱤ ᱜᱮ ᱠᱷᱚᱨᱪᱚᱜᱚᱜᱼᱟ᱾ ᱱᱩᱠᱩ ᱫᱤᱥᱚᱢ ᱦᱚᱲ ᱠᱚ ᱞᱟᱹᱜᱤᱫ ᱚᱠᱟ ᱞᱮᱠᱟᱱ ᱵᱮᱣᱨᱟ ᱛᱟᱦᱮᱱᱟ? ᱫᱤᱥᱚᱢ ᱦᱚᱲ ᱞᱟᱹᱜᱤᱫ ᱫᱚ ᱚᱱᱟ ᱫᱚ ᱠᱷᱩᱵ ᱟᱞᱜᱟ ᱜᱮᱭᱟ᱾ ᱟᱵᱚ ᱡᱟᱹᱛᱤ ᱞᱟᱹᱜᱤᱫ ᱫᱚ ᱪᱮᱠᱟᱛᱮ ᱟᱞᱜᱟ ᱜᱮᱭᱟ? ᱟᱵᱚ ᱫᱚ ᱪᱷᱟᱹᱛᱤᱠ ᱠᱚ ᱞᱮᱠᱟ ᱫᱚ ᱠᱷᱟᱹᱞᱤ ᱰᱤ ᱥᱩᱢᱩᱝ ᱫᱚ ᱛᱟᱵᱚᱱ ᱵᱟᱹᱱᱩᱜ ᱟᱱᱟ, ᱵᱟᱨᱢᱟᱲ ᱜᱟᱱ ᱡᱟᱭᱜᱟ ᱫᱚ ᱢᱮᱱᱟᱜ ᱜᱮᱭᱟ᱾ ᱡᱩᱫᱤ ᱟᱵᱚᱣᱟᱜ ᱛᱤ ᱡᱟᱸᱜᱟ ᱠᱮᱴᱮᱡ ᱛᱟᱦᱮᱱ ᱛᱟᱵᱚᱱᱟ, ᱜᱤᱫᱽᱨᱟᱹ ᱯᱟᱲᱦᱟᱣ ᱞᱟᱹᱜᱤᱫ ᱴᱟᱠᱟ ᱫᱚ ᱡᱟᱦᱟᱸ ᱞᱮᱠᱟ ᱨᱮᱵᱚᱱ ᱧᱟᱢᱟ᱾ ᱟᱨ ᱟᱵᱚ ᱵᱟᱡᱟᱨ ᱪᱟᱞᱟᱣ ᱠᱟᱛᱮ ᱜᱤᱫᱽᱨᱟᱹᱧ ᱯᱟᱲᱦᱟᱣ, ᱚᱱᱟ ᱫᱚ ᱵᱟᱝᱟ᱾ ᱟᱵᱚᱣᱟᱜ ᱡᱟᱭᱜᱟ ᱨᱮᱜᱮ ᱵᱟᱯᱚ ᱛᱮᱭᱟᱜ ᱡᱟᱦᱟᱸ ᱚᱛ ᱦᱟᱥᱟ ᱢᱮᱱᱟᱜᱼᱟ, ᱵᱟᱨ ᱢᱟᱲ ᱛᱟᱭ, ᱢᱤᱫ ᱢᱟᱲ ᱛᱟᱭ, ᱤᱱᱟᱹ ᱡᱟᱭᱜᱟ ᱨᱮ ᱠᱷᱚᱸᱫᱽ ᱠᱤᱨᱥᱤ ᱞᱮᱠᱷᱟᱱ ᱟᱹᱵᱤᱱ ᱩᱱᱟᱹᱜ ᱰᱷᱮᱨ ᱯᱚᱭᱥᱟ ᱵᱤᱱ ᱧᱟᱢᱟ, ᱚᱱᱟ ᱫᱚ ᱞᱟᱹᱭ ᱦᱚᱸ ᱵᱟᱭ ᱜᱟᱱᱚᱜᱼᱟ᱾ ᱚᱱᱟᱛᱮ ᱫᱤᱥᱚᱢ ᱦᱚᱲ ᱡᱩᱫᱤ ᱪᱮᱥᱴᱟᱭᱟᱠᱚ, ᱡᱮᱢᱚᱱ ᱵᱟᱨ ᱛᱚᱞ ᱟᱲᱟᱜ ᱦᱚᱸ ᱟᱹᱠᱷᱨᱤᱧ ᱟᱞᱚ ᱠᱚ ᱞᱟᱡᱟᱜ ᱢᱟ᱾ ᱡᱩᱫᱤ ᱫᱤᱱᱟᱹᱢ ᱦᱤᱞᱳᱜ ᱜᱮ ᱵᱟᱨ ᱛᱚᱞ ᱠᱟᱛᱮ ᱵᱤᱱ ᱟᱹᱠᱷᱨᱤᱧᱟ, ᱮᱱᱠᱷᱟᱱ ᱪᱟᱸᱫᱚ ᱨᱮᱫᱚ ᱛᱤᱱᱟᱹᱜ ᱰᱷᱮᱨ ᱦᱩᱭᱩᱜ ᱠᱟᱱᱟ, ᱚᱱᱟ ᱟᱹᱵᱤᱱ ᱩᱭᱦᱟᱹᱨ ᱞᱮᱠᱷᱟᱱ ᱵᱤᱱ, ᱩᱭᱦᱟᱹᱨ ᱨᱮᱱᱟᱜ ᱵᱟᱦᱨᱮ ᱨᱮᱱᱟᱜ ᱠᱟᱛᱷᱟ ᱠᱟᱱᱟ᱾ ᱟᱭᱢᱟ ᱥᱟᱨᱦᱟᱣ᱾ ᱥᱤᱫᱟᱹ ᱯᱮ ᱧᱮᱞᱮᱫ ᱛᱟᱦᱮᱱ ᱵᱟᱞᱮ ᱥᱟᱠᱟᱢ ᱱᱤᱭᱩᱡᱽ ᱨᱮ, ᱡᱟᱦᱟᱸ ᱞᱮᱠᱟ ᱛᱮᱦᱮᱧ ᱥᱚᱵᱷᱟ ᱥᱤᱱᱫᱷᱩ ᱪᱩᱲᱟᱢᱚᱬᱤ ᱢᱟᱱᱰᱤ ᱛᱤᱠᱤᱱ ᱴᱷᱮᱱ ᱥᱤᱫᱷᱟᱹ ᱵᱚᱱ ᱥᱮᱴᱮᱨ ᱞᱮᱱ ᱛᱟᱦᱮᱸᱫ, ᱡᱟᱦᱟᱸ ᱨᱮ ᱛᱮᱦᱮᱧ OAS ᱨᱮᱱᱟᱝ ᱢᱤᱫ ᱥᱤᱵᱤᱞ ᱥᱟᱨᱵᱷᱤᱥ ᱮᱠᱡᱟᱢ ᱨᱮ ᱛᱮᱦᱮᱧ ᱯᱟᱥ ᱠᱟᱛᱮᱫ ᱛᱮᱦᱮᱧ ᱜᱟᱶᱛᱟ ᱯᱟᱦᱴᱟ ᱥᱮᱱ ᱠᱷᱚᱱ ᱥᱟᱨᱦᱟᱣ ᱨᱮᱱᱟᱜ ᱢᱤᱫ ᱪᱤᱛᱟᱹᱨ ᱧᱮᱞᱚᱜᱚᱜ ᱠᱟᱱ ᱛᱟᱦᱮᱸᱫ᱾ ᱥᱤᱫᱷᱟᱹ ᱵᱚᱱ ᱧᱮᱞᱮᱫ ᱛᱟᱦᱮᱸᱫ ᱡᱟᱦᱟᱸ ᱞᱮᱠᱟ ᱛᱮᱦᱮᱧ ᱪᱟᱹᱥᱤ ᱚᱲᱟᱜ ᱨᱤᱱᱤᱡ ᱡᱟᱱᱟᱢ ᱠᱟᱛᱮ ᱨᱮᱦᱚᱸ, ᱢᱮᱱᱫᱚ ᱨᱮᱸᱜᱮᱡ ᱚᱲᱟᱜ ᱨᱮ ᱡᱟᱱᱟᱢ ᱠᱟᱛᱮ ᱨᱮᱦᱚᱸ ᱛᱮᱦᱮᱧ ᱡᱟᱦᱟᱸ ᱠᱩᱨᱩᱢᱩᱴᱩ ᱛᱟᱦᱮᱱ ᱠᱷᱟᱱ ᱛᱮᱦᱮᱧ ᱟᱜᱟᱢ ᱫᱤᱱ ᱨᱮ ᱢᱤᱫ ᱥᱮᱬᱟ ᱦᱩᱫᱟᱹ ᱨᱮ ᱥᱮᱴᱮᱨᱚᱜ ᱫᱚ ᱟᱹᱰᱤ ᱜᱮ ᱥᱚᱦᱚᱡᱟ᱾ ᱪᱮ ᱛᱮᱦᱮᱧ ᱰᱟᱦᱟᱨ ᱡᱩᱫᱤ ᱱᱟᱯᱟᱭᱮᱢ ᱵᱟᱪᱷᱟᱣ ᱠᱟᱜᱼᱟ, ᱮᱱᱠᱷᱟᱱ ᱛᱟᱲᱟᱢ ᱰᱟᱦᱟᱨ ᱡᱩᱫᱤ ᱛᱟᱲᱟᱢ ᱟᱠᱟᱢ ᱛᱟᱦᱮᱱᱟ, ᱮᱱᱠᱷᱟᱱ ᱚᱱᱟ ᱛᱟᱲᱟᱢ ᱦᱚᱨ ᱫᱚ ᱥᱟᱺᱜᱤᱧ ᱦᱚᱨ ᱦᱚᱸ ᱥᱩᱨᱩᱜᱼᱟ᱾ ᱟᱨ ᱥᱤᱫᱷᱟᱹ ᱵᱚᱱ ᱟᱸᱡᱚᱢᱮᱫ ᱛᱟᱦᱮᱸᱫ, ᱡᱩᱫᱤ ᱛᱮᱦᱮᱧ ᱡᱟᱦᱟᱸ ᱞᱮᱠᱟ ᱠᱟᱛᱷᱟ ᱠᱚ ᱨᱚᱲᱮᱫ ᱛᱟᱦᱮᱸᱫ, ᱠᱟᱛᱷᱟ ᱵᱚᱱ ᱟᱸᱡᱚᱢᱮᱫ ᱛᱟᱦᱮᱸᱫ, ᱛᱮᱦᱮᱧ ᱨᱮᱸᱜᱮᱡ ᱨᱮᱦᱚᱸ ᱠᱩᱠᱢᱩ ᱡᱩᱫᱤ ᱥᱟᱡᱟᱣ ᱠᱟᱛᱮ ᱛᱟᱲᱟᱢᱮᱢ ᱜᱟᱱᱟ, ᱥᱟᱺᱜᱤᱧ ᱦᱚᱨ ᱦᱚᱸ ᱥᱩᱨᱩᱜᱼᱟ᱾ ᱥᱟᱱᱟᱢ ᱠᱚᱜᱮ ᱵᱮᱱ ᱧᱮᱞᱮᱫᱼᱟ ᱱᱚᱣᱟ ᱵᱟᱞᱮ ᱥᱟᱠᱟᱢ ᱱᱤᱭᱩᱡᱽ ᱨᱮ, ᱥᱟᱱᱟᱢ ᱠᱚᱜᱮ ᱥᱟᱹᱜᱩᱱ ᱡᱚᱦᱟᱨ᱾